ᱟᱪᱪᱷᱟ, ᱟᱨ ᱢᱤᱫᱴᱟᱝ ᱱᱚᱰᱮ ᱠᱟᱛᱷᱟᱧ ᱞᱟᱹᱭᱫᱟ᱾ ᱟᱢ ᱫᱚ ᱚᱱᱚᱞᱤᱭᱟᱹ ᱠᱟᱱ ᱛᱟᱵᱚᱱᱟ, ᱥᱟᱱᱟᱢ ᱜᱮᱢ ᱵᱟᱲᱟᱭ ᱛᱟᱵᱚᱱᱟ᱾ ᱛᱚ ᱟᱛᱳ ᱚᱲᱟᱜ ᱨᱮ ᱢᱟᱹᱡᱷᱤ ᱵᱟᱵᱟ, ᱯᱟᱨᱜᱟᱱᱟ ᱵᱟᱵᱟ ᱠᱚ ᱫᱤᱥᱚᱢ ᱨᱮ ᱢᱮᱱᱟᱜ ᱠᱚ ᱛᱟᱵᱚᱱᱟ, ᱢᱟᱱᱮ ᱟᱛᱳ ᱨᱮᱫᱚ ᱩᱱᱠᱩ ᱜᱮᱠᱚ ᱧᱮᱞᱮᱫ ᱛᱟᱵᱚᱱᱟ ᱛᱚ, ᱟᱵᱚ ᱮᱱᱛᱮ ᱢᱟᱹᱡᱷᱤ ᱵᱟᱵᱟ, ᱟᱛᱳ ᱫᱚ ᱡᱟᱦᱟᱸᱭ ᱧᱮᱞ ᱮᱫᱟ ᱢᱟᱹᱡᱷᱤ ᱵᱟᱵᱟ᱾ ᱛᱚ ᱩᱱᱠᱩ ᱞᱟᱹᱜᱤᱫ ᱪᱮᱫ ᱞᱮᱠᱟᱱᱟᱜ ᱥᱟᱸᱫᱮᱥᱮᱢ ᱮᱢᱮᱫ ᱛᱟᱵᱚᱱᱟ, ᱥᱮ ᱡᱟᱹᱛᱤ ᱥᱟᱶᱛᱟ ᱪᱮᱫ ᱞᱮᱠᱟ ᱪᱤᱠᱟᱹᱛᱮ ᱠᱮᱴᱮᱡᱚᱜ ᱛᱟᱵᱚᱱᱟ, ᱚᱱᱟ ᱤᱫᱤ ᱠᱟᱛᱮ ᱡᱩᱫᱤ ᱢᱤᱫ ᱵᱟᱨ ᱠᱟᱛᱷᱟᱢ ᱞᱟᱹᱭᱟ᱾ ᱟᱫᱚ ᱢᱟᱹᱡᱷᱤ ᱵᱟᱵᱟ ᱦᱚᱸ ᱱᱚᱰᱮ ᱧᱮᱯᱮᱞ ᱠᱚ ᱦᱮᱡ ᱮᱱᱟ, ᱟᱫᱚ ᱩᱱᱠᱩ ᱴᱷᱮᱱ ᱫᱚ ᱤᱧᱟᱹᱜ ᱱᱚᱣᱟ ᱜᱤᱧ ᱢᱮᱛᱟ ᱠᱚ ᱠᱟᱱᱟ ᱡᱮ ᱟᱞᱚᱯᱮ ᱰᱟᱢᱟᱰᱳᱞᱚᱜ ᱛᱟᱵᱚᱱᱟ, ᱟᱞᱚᱯᱮ ᱨᱟᱯᱟᱪᱟᱜ ᱛᱟᱵᱚᱱᱟ᱾ ᱢᱮᱱᱠᱷᱟᱱ ᱱᱚᱜᱼᱚᱭ ᱱᱤᱛᱚᱜ ᱧᱮᱞᱚᱜ ᱠᱟᱱᱟ, ᱢᱤᱫ ᱥᱚᱢᱚᱭ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱟᱦᱮᱸ ᱠᱟᱱᱟ, ᱚᱱᱟ ᱦᱚᱸ ᱨᱟᱹᱯᱩᱫ ᱮᱱ ᱛᱟᱵᱚᱱᱟ᱾ ᱱᱤᱡᱮ ᱵᱷᱤᱛᱨᱤ ᱨᱮ ᱢᱤᱫᱴᱟᱝ ᱫᱚᱞᱟᱫᱚᱞᱤ ᱦᱩᱭᱩᱜ ᱠᱟᱱᱟ᱾ ᱟᱨ ᱡᱷᱚᱛᱚ ᱠᱷᱚᱱ ᱩᱱᱠᱩᱣᱟᱜ ᱢᱤᱫᱴᱟᱝ ᱢᱟᱨᱟᱝ, ᱩᱱᱠᱩ ᱴᱷᱮᱱ ᱫᱚ ᱱᱮᱦᱚᱨᱤᱧ ᱫᱚᱦᱚ ᱠᱮᱫᱟ ᱡᱮ ᱟᱯᱮ ᱫᱚ ᱡᱟᱦᱟᱸ ᱢᱟᱹᱡᱷᱤ ᱟᱹᱨᱤ ᱢᱮᱱᱟᱜ ᱛᱟᱵᱚᱱᱟ, ᱱᱚᱣᱟ ᱢᱟᱹᱡᱷᱤ ᱟᱹᱨᱤ ᱜᱮ ᱟᱵᱚ ᱫᱚ ᱠᱮᱴᱮᱡ ᱦᱩᱭᱩᱜ ᱛᱟᱵᱚᱱᱟ᱾ ᱠᱟᱨᱚᱱ ᱟᱹᱛᱩ ᱨᱮᱱᱟᱜ ᱮᱰᱢᱤᱱᱤᱥᱴᱨᱮᱥᱚᱱ ᱥᱮ ᱚᱸᱰᱮᱱᱟᱜ ᱥᱟᱥᱚᱱ ᱵᱮᱵᱚᱥᱛᱷᱟ, ᱚᱱᱟ ᱫᱚ ᱩᱱᱠᱩ ᱢᱟᱹᱡᱷᱤ ᱵᱟᱵᱟ ᱠᱚᱜᱮ ᱱᱟᱜ ᱠᱷᱟᱱ ᱠᱚ ᱴᱷᱤᱠ ᱴᱷᱟᱠ ᱫᱟᱲᱮᱭᱟ ᱛᱟᱵᱚᱱᱟ᱾ ᱟᱨ ᱱᱚᱰᱮ ᱱᱤᱛᱚᱜ ᱫᱚ ᱫᱤᱱᱟᱹᱢ ᱜᱮ ᱠᱷᱟᱹᱞᱤ ᱵᱚᱱ ᱵᱤᱪᱟᱹᱨᱟ, ᱫᱤᱱᱟᱹᱢ ᱜᱮ ᱦᱚᱨ ᱰᱟᱦᱟᱨ ᱵᱚᱱ ᱜᱷᱮᱨᱟᱣᱟ, ᱱᱚᱣᱟ ᱫᱚ ᱵᱟᱝ᱾ ᱟᱨ ᱢᱟᱹᱡᱷᱤ ᱵᱟᱵᱟ ᱠᱚᱜᱮ ᱡᱮ ᱟᱯᱮ ᱮᱰᱩᱠᱮᱥᱚᱱ ᱞᱟᱹᱜᱤᱫ ᱛᱮᱜᱮ ᱩᱭᱦᱟᱹᱨ ᱦᱩᱭᱩᱜ ᱛᱟᱯᱮ, ᱚᱱᱠᱟ ᱫᱚ ᱵᱟᱝ᱾ ᱟᱯᱮ ᱫᱚ ᱟᱛᱳ ᱨᱮᱱ ᱦᱚᱲ ᱢᱚᱴᱟᱢᱩᱴᱤ ᱵᱷᱟᱜᱮ ᱱᱟᱯᱟᱭ ᱠᱚ ᱛᱟᱦᱮᱱ ᱢᱟ, ᱵᱷᱟᱜᱮ ᱫᱤᱥ ᱦᱩᱫᱤᱥ ᱚᱱᱟ ᱮᱢᱟ ᱠᱚᱯᱮ᱾ ᱪᱮᱫᱟᱜ ᱥᱮ ᱟᱵᱚ ᱡᱮᱢᱚᱱ ᱮᱰᱩᱠᱮᱥᱚᱱ ᱵᱟᱠᱷᱨᱟᱛᱮ ᱱᱚᱣᱟ ᱞᱟᱹᱜᱤᱫ ᱛᱮ ᱩᱭᱦᱟᱹᱨ ᱵᱷᱟᱵᱽᱱᱟ ᱦᱚᱲ ᱫᱚ ᱟᱵᱚᱨᱮᱱ ᱤᱱᱴᱮᱞᱮᱠᱪᱩᱭᱮᱞ ᱠᱚ ᱢᱮᱱᱟᱜ ᱠᱚ ᱛᱟᱵᱚᱱᱟ᱾ ᱩᱱᱠᱩ ᱤᱱᱴᱮᱞᱮᱠᱪᱩᱭᱮᱞ ᱠᱚ ᱚᱱᱟ ᱫᱚᱠᱚ ᱩᱭᱦᱟᱹᱨ ᱵᱷᱟᱵᱽᱱᱟᱭ ᱛᱟᱵᱚᱱᱟ᱾ ᱟᱨ ᱡᱚᱛᱚ ᱠᱷᱚᱱ ᱛᱮᱦᱮᱧ ᱢᱟᱹᱡᱷᱤ ᱵᱟᱵᱟ ᱠᱚ ᱱᱚᱣᱟ ᱢᱤᱫᱴᱟᱝ ᱡᱟᱹᱱᱤᱡ ᱦᱤᱲᱤᱡ ᱮᱫᱟ ᱠᱚ, ᱱᱚᱜᱼᱚᱭ ᱡᱟᱦᱟᱸ ᱠᱚ ᱥᱟᱥᱟᱝ ᱫᱟᱲᱤᱜ ᱠᱟᱱᱟ ᱠᱚ, ᱡᱩᱫᱤᱭᱳ ᱱᱟᱜ ᱠᱷᱟᱱ ᱠᱚ ᱟᱹᱲᱤᱥᱚᱜᱼᱟ ᱠᱚ, ᱢᱮᱱᱠᱷᱟᱱ ᱟᱹᱲᱤᱥ ᱨᱮᱱᱟᱜ ᱫᱚ ᱵᱟᱝ ᱠᱟᱱᱟ᱾ ᱥᱟᱥᱟᱝ ᱫᱟᱲᱤ ᱫᱚ ᱮᱠᱪᱩᱭᱮᱞᱤ ᱡᱚᱜᱽ ᱢᱟᱹᱡᱷᱤᱭᱟᱜ ᱫᱟᱲᱤ ᱠᱟᱱ ᱛᱟᱭᱟ᱾ ᱟᱨ ᱮᱢᱱᱤ ᱥᱟᱥᱟᱝ ᱜᱮᱸᱫᱟᱜ ᱫᱚ ᱟᱵᱚ ᱵᱟᱯᱞᱟ ᱠᱚᱨᱮ, ᱢᱟᱜ ᱢᱚᱬᱮ ᱠᱚᱨᱮ ᱵᱚᱱ ᱮᱢᱟ ᱠᱚᱣᱟ ᱵᱚᱱ᱾ ᱛᱟᱨ ᱢᱟᱱᱮ ᱚᱱᱟ ᱛᱮᱫᱚ ᱢᱤᱫᱴᱟᱝ ᱥᱚᱢᱚᱥᱥᱟ ᱫᱚ ᱵᱟᱝ ᱥᱚᱢᱟᱫᱷᱟᱱᱚᱜᱼᱟ᱾ ᱱᱚᱣᱟ ᱫᱚ ᱠᱷᱟᱹᱞᱤ ᱮᱱᱴᱟᱨᱴᱮᱱᱢᱮᱱᱴ ᱥᱮ ᱠᱷᱟᱹᱞᱤ ᱨᱟᱹᱥᱠᱟᱹ ᱨᱚᱢᱚᱡᱽ ᱜᱮ ᱦᱩᱭᱩᱜᱼᱟ᱾ ᱢᱮᱱᱠᱷᱟᱱ ᱟᱵᱚᱣᱟᱜ ᱫᱚ ᱯᱟᱨᱜᱟᱱᱟ ᱵᱟᱵᱟ ᱠᱚᱣᱟᱜ ᱫᱚ ᱯᱳᱸᱲ ᱫᱟᱲᱤ ᱦᱩᱭ ᱞᱟᱹᱠᱛᱤ ᱠᱟᱱᱟ᱾ ᱪᱮᱫᱟᱜ ᱥᱮ ᱚᱱᱟ ᱫᱚ ᱩᱱᱤ ᱫᱚ ᱟᱵᱚᱭᱤᱡ ᱵᱚᱸᱜᱟ ᱵᱩᱨᱩ ᱠᱚᱨᱮ ᱯᱨᱚᱛᱤᱱᱤᱫᱷᱤ ᱠᱟᱱᱟᱭ, ᱡᱟᱦᱟᱸ ᱯᱟᱨᱜᱟᱱᱟ ᱵᱟᱵᱟᱭ ᱦᱩᱭᱩᱜᱼᱟ᱾ ᱡᱮᱢᱚᱱ ᱟᱵᱚᱣᱟᱜ ᱠᱚᱱᱥᱮᱯᱴ ᱫᱚ ᱱᱚᱰᱮ ᱢᱟᱨᱟᱝ ᱵᱩᱨᱩ ᱡᱟᱦᱟᱸᱭ ᱫᱟᱲᱮ ᱵᱚᱱ ᱵᱚᱸᱜᱟᱭᱟ, ᱥᱮ ᱡᱟᱦᱟᱸ ᱠᱷᱚᱸᱰ ᱵᱚᱱ ᱤᱭᱟᱹ, ᱚᱱᱟ ᱠᱚᱫᱚ ᱡᱷᱚᱛᱚ ᱯᱳᱸᱲ ᱨᱮᱱᱟᱜ ᱠᱟᱱ ᱜᱮᱭᱟ᱾ ᱠᱟᱡᱮ ᱚᱱᱮ ᱚᱱᱟ ᱫᱚ ᱩᱱᱤ ᱫᱚ ᱟᱹᱰᱤ ᱦᱟᱭᱟᱨ ᱯᱳᱥᱴ ᱨᱤᱱᱤᱡ ᱠᱟᱱ ᱛᱟᱵᱚᱱᱟᱭ ᱯᱟᱨᱜᱟᱱᱟ ᱵᱟᱵᱟ ᱫᱚ᱾ ᱢᱮᱱᱠᱷᱟᱱ ᱥᱟᱥᱟᱝ ᱫᱟᱲᱤ ᱞᱮᱱᱠᱷᱟᱱ ᱡᱷᱚᱛᱚ ᱰᱟᱢᱟᱰᱳᱞᱚᱜ ᱠᱟᱱ ᱛᱟᱵᱚᱱᱟ᱾ ᱟᱨ ᱛᱮᱦᱮᱧ ᱱᱤᱛᱚᱜ ᱫᱚ ᱥᱟᱶᱛᱟ ᱫᱚ ᱴᱷᱤᱠ ᱜᱮ ᱛᱟᱵᱚᱱᱟ, ᱡᱷᱚᱛᱚ ᱜᱮ ᱴᱷᱤᱠ ᱴᱷᱟᱠ ᱜᱮ ᱛᱟᱵᱚᱱᱟ᱾ ᱠᱷᱟᱹᱞᱤ ᱚᱱᱟ ᱵᱤᱪᱟᱹᱨ ᱟᱪᱟᱨ ᱠᱚ ᱠᱟᱹᱡ ᱠᱚᱢ ᱞᱮᱠᱷᱟᱱ ᱜᱮ ᱟᱨ ᱰᱟᱸᱰᱚᱢ ᱠᱚ ᱠᱚᱢ ᱞᱮᱠᱷᱟᱱ ᱜᱮ ᱴᱷᱤᱠᱚᱜ ᱛᱟᱵᱚᱱᱟ᱾ ᱟᱨ ᱩᱱᱠᱩ ᱫᱚ ᱮᱰᱩᱠᱮᱥᱚᱱ ᱡᱟᱛᱮ ᱯᱨᱚᱢᱳᱴ ᱢᱟᱠᱚ, ᱯᱟᱨᱜᱟᱱᱟ ᱵᱟᱵᱟ ᱠᱚᱦᱚᱸ, ᱢᱟᱹᱡᱷᱤ ᱵᱟᱵᱟ ᱠᱚᱦᱚᱸ, ᱡᱮ ᱟᱵᱚᱨᱮᱱ ᱜᱤᱫᱽᱨᱟᱹ ᱠᱚ ᱪᱤᱠᱟᱹᱛᱮ ᱚᱞᱚᱜ ᱯᱟᱲᱦᱟᱣ ᱥᱮᱫ ᱛᱮ ᱞᱟᱦᱟ ᱠᱚᱣᱟ ᱵᱚᱱ, ᱚᱱᱟ ᱢᱤᱫᱴᱟᱝ ᱯᱚᱨᱤᱵᱮᱥ ᱵᱚᱱ ᱛᱮᱭᱟᱨ ᱠᱚᱣᱟ᱾ ᱚᱱᱟ ᱞᱟᱹᱜᱤᱫ ᱛᱮ ᱱᱩᱠᱩ ᱢᱟᱹᱡᱷᱤ ᱵᱟᱵᱟ ᱠᱚᱦᱚᱸ ᱞᱟᱦᱟ ᱦᱤᱡᱩᱜ ᱛᱟᱠᱚᱣᱟ ᱟᱨ ᱯᱟᱨᱜᱟᱱᱟ ᱵᱟᱵᱟ ᱠᱚ᱾ ᱵᱟᱠᱷᱟᱱ ᱫᱚ ᱟᱵᱚ ᱫᱚ ᱥᱟᱱᱟᱢᱟᱜ ᱛᱮᱜᱮ ᱵᱚᱱ ᱞᱟᱦᱟ ᱠᱟᱱᱟ᱾ ᱱᱤᱛᱚᱜ ᱟᱵᱚᱨᱮᱱ ᱜᱤᱫᱽᱨᱟᱹ ᱠᱚ ᱡᱟᱦᱟᱸᱭ ᱱᱤᱛᱚᱜ ᱱᱤᱭᱩ ᱡᱮᱱᱟᱨᱮᱥᱚᱱ ᱠᱚ ᱱᱩᱱᱟᱹᱜ ᱞᱟᱥᱮᱨ ᱦᱟᱛᱟᱝ ᱟᱠᱚ, ᱱᱩᱠᱩ ᱫᱚᱠᱚ ᱞᱟᱦᱟ ᱪᱟᱞᱟᱜ ᱠᱟᱱ ᱛᱟᱵᱚᱱᱟ᱾ ᱞᱟᱦᱟ ᱪᱟᱞᱟᱜ ᱠᱟᱱ ᱛᱟᱵᱚᱱᱟ, ᱚᱱᱟ ᱡᱟᱛᱮ ᱟᱨᱦᱚᱸ ᱠᱚ ᱞᱟᱦᱟ ᱪᱟᱞᱟᱜ ᱢᱟ, ᱚᱱᱟ ᱞᱟᱹᱜᱤᱫ ᱛᱮ ᱚᱱᱠᱟᱱ ᱯᱚᱨᱤᱵᱮᱥ ᱛᱮᱭᱟᱨ ᱟᱠᱚ ᱦᱩᱭᱩᱜᱼᱟ᱾ ᱫᱚᱨᱠᱟᱨ ᱦᱩᱭ ᱞᱮᱱᱠᱷᱟᱱ ᱫᱚ ᱢᱟᱹᱡᱷᱤ ᱵᱟᱵᱟ ᱠᱚ ᱡᱟᱦᱟᱸᱭ ᱠᱚ ᱟᱹᱠᱤᱞᱟᱱ ᱢᱟᱹᱡᱷᱤ ᱵᱟᱵᱟ ᱠᱟᱱᱟ ᱠᱚ, ᱩᱱᱠᱩ ᱩᱭᱦᱟᱹᱨ ᱵᱷᱟᱵᱽᱱᱟᱭ ᱛᱟᱵᱚᱱ ᱯᱮ ᱢᱟᱹᱡᱷᱤ ᱵᱟᱵᱟ ᱠᱚᱦᱚᱸ, ᱡᱮ ᱟᱵᱚ ᱚᱱᱛᱚᱛᱚ ᱥᱳᱥᱟᱭᱴᱤ ᱨᱮ 100 ᱡᱚᱱ ᱵᱟᱝ ᱨᱮᱦᱚᱸ 50 ᱡᱚᱱ ᱜᱟᱱ ᱜᱤᱫᱽᱨᱟᱹ ᱚᱱᱠᱟ ᱵᱟᱪᱷᱟᱣ ᱠᱟᱛᱮ, ᱡᱟᱦᱟᱸᱭ ᱠᱚ ᱞᱟᱥᱮᱨ ᱟᱛᱟᱝ ᱟᱠᱚ, ᱢᱤᱫ ᱴᱷᱮᱱ ᱫᱚᱦᱚ ᱠᱟᱛᱮ ᱟᱵᱚ ᱱᱚᱜᱼᱚᱭ ᱡᱟᱦᱟᱸ UPSC ᱯᱚᱨᱤᱠᱠᱷᱟ ᱞᱟᱹᱜᱤᱫ ᱛᱮ ᱡᱟᱦᱟᱸ IAS, IPS, WBCS ᱠᱚ ᱛᱟᱦᱮᱱᱟ, ᱦᱳᱭ᱾ ᱱᱚᱣᱟ ᱯᱚᱨᱤᱠᱠᱷᱟ ᱞᱟᱹᱜᱤᱫ ᱛᱮ ᱩᱱᱠᱩ ᱜᱤᱫᱽᱨᱟᱹ ᱵᱟᱪᱷᱟᱣ ᱠᱟᱛᱮ ᱢᱤᱫ ᱴᱷᱮᱱ ᱵᱚᱱ ᱫᱚᱦᱚ ᱠᱚᱣᱟ᱾ ᱥᱚᱢᱟᱡᱽ ᱠᱷᱚᱱ ᱜᱮ ᱩᱱᱠᱩ ᱫᱚ ᱩᱱᱠᱩᱣᱟᱜ ᱠᱷᱚᱨᱚᱪ ᱠᱷᱚᱨᱪᱟ ᱵᱚᱱ ᱮᱢᱟ, ᱪᱮᱫᱟᱜ ᱥᱮ ᱟᱹᱰᱤ ᱩᱛᱟᱹᱨ ᱨᱮᱸᱜᱮᱡ ᱜᱤᱫᱽᱨᱟᱹ ᱢᱮᱱᱟᱜ ᱠᱚᱣᱟ ᱡᱟᱦᱟᱸᱭ ᱠᱚᱫᱚ ᱚᱱᱟ ᱠᱷᱚᱨᱚᱪ ᱠᱷᱚᱨᱪᱟ ᱵᱟᱠᱚ ᱮᱢ ᱫᱟᱲᱮᱭᱟᱜᱼᱟ᱾ ᱦᱚᱭᱛᱳ ᱡᱟᱦᱟᱸ ᱢᱮᱴᱮᱨᱤᱭᱟᱞ ᱠᱚ ᱫᱚᱨᱠᱟᱨᱟ ᱚᱱᱟ ᱵᱟᱹᱱᱩᱜ ᱛᱟᱭᱟ, ᱦᱳᱭ, ᱢᱚᱰᱟᱨᱱ ᱴᱮᱠᱱᱳᱞᱚᱡᱤ ᱥᱟᱝ ᱠᱷᱟᱯ ᱠᱷᱟᱣᱟ ᱞᱟᱹᱜᱤᱫ ᱫᱚ ᱦᱚᱭᱛᱳ ᱠᱚᱢᱯᱤᱭᱩᱴᱟᱨ ᱵᱟᱝ, ᱩᱱᱠᱩ ᱚᱱᱟ ᱵᱚᱱ ᱮᱢᱟ ᱠᱚᱣᱟ᱾ ᱦᱳᱭ᱾ ᱮᱸᱰᱮ ᱠᱷᱟᱱ ᱜᱮ ᱥᱳᱥᱟᱭᱴᱤ ᱫᱚ ᱰᱮᱵᱷᱞᱚᱯᱚᱜ ᱛᱟᱵᱚᱱᱟ᱾ ᱵᱟᱠᱷᱟᱱ ᱫᱚ, ᱦᱳᱭ, ᱪᱤᱠᱟᱹᱜ ᱠᱟᱱᱟ, ᱫᱤᱱᱮᱨ ᱯᱚᱨ ᱫᱤᱱ ᱟᱵᱚ ᱵᱚᱱ ᱧᱮᱞ ᱮᱫᱟ ᱡᱮ ᱚᱨᱠᱮᱥᱴᱟᱨ ᱮᱫᱟᱵᱚᱱ ᱟᱨ ᱮᱱᱮᱡ ᱥᱮᱨᱮᱧ ᱵᱟᱹᱲᱛᱤ ᱟᱨᱚ ᱦᱮᱱᱰᱵᱤᱞ ᱟᱲᱟᱜ ᱠᱟᱛᱮ ᱮᱱᱮᱡ ᱥᱮᱨᱮᱧ ᱮᱫᱟᱵᱚᱱ, ᱚᱱᱟ ᱛᱮᱫᱚ ᱵᱟᱝ᱾ ᱟᱵᱚᱣᱟᱜ ᱡᱟᱦᱟᱸ ᱞᱤᱢᱤᱴᱮᱰ ᱮᱱᱮᱡ ᱥᱮᱨᱮᱧ ᱛᱟᱦᱮᱸ ᱠᱟᱱᱟ ᱢᱤᱫ ᱚᱠᱛᱚ ᱡᱟᱦᱟᱸ, ᱥᱮ ᱱᱤᱛ ᱦᱚᱸ ᱢᱮᱱᱟᱜ ᱠᱚᱣᱟ, ᱤᱱᱟᱹ ᱛᱮᱜᱮ ᱟᱵᱚᱨᱮᱱ ᱦᱟᱯᱲᱟᱢ ᱠᱚᱫᱚ ᱟᱵᱚᱣᱟᱜ ᱠᱟᱞᱪᱟᱨ ᱥᱮ ᱞᱟᱠᱪᱟᱨ ᱫᱚᱠᱚ ᱡᱤᱭᱟᱹᱣ ᱫᱚᱦᱚ ᱞᱮᱫ ᱛᱟᱵᱚᱱᱟ᱾ ᱢᱟᱹᱡᱷᱤ ᱵᱟᱵᱟ ᱠᱚ ᱱᱚᱜᱼᱚ ᱱᱚᱣᱟ ᱫᱤᱥᱟᱹ ᱫᱚᱦᱚ ᱞᱟᱹᱠᱛᱤ ᱠᱟᱱ ᱛᱟᱠᱚᱣᱟ ᱟᱨᱠᱤ᱾ ᱟᱪᱪᱷᱟ, ᱟᱪᱪᱷᱟ, ᱥᱟᱨᱦᱟᱣ ᱜᱮ, ᱟᱭᱢᱟ ᱥᱟᱨᱦᱟᱣ ᱜᱮ᱾ ᱟᱨ ᱱᱚᱣᱟ ᱧᱮᱞ ᱟᱠᱟᱱᱟ ᱡᱮ ᱟᱹᱰᱤ ᱦᱚᱲ ᱠᱚ ᱞᱟᱹᱭᱟ, ᱱᱩᱭ ᱥᱚᱨᱮᱱ ᱜᱚᱢᱠᱮ, ᱢᱟᱱᱮ, ᱚᱱᱚᱞᱤᱭᱟᱹ, ᱢᱤᱫᱴᱟᱝ ᱚᱱᱚᱞᱤᱭᱟᱹ ᱠᱟᱱᱟᱭ, ᱟᱫᱚ ᱨᱟᱡᱽᱱᱤᱛᱤ ᱨᱮ ᱪᱮᱫ ᱞᱮᱠᱟᱨᱮ ᱵᱚᱞᱚᱭᱮᱱᱟᱭ? ᱟᱫᱚ ᱱᱚᱣᱟ ᱫᱚ ᱴᱷᱤᱠ ᱥᱮ ᱜᱮ᱾ ᱱᱚᱣᱟ ᱵᱚᱞᱚᱭᱮᱱᱟ, ᱱᱚᱣᱟ ᱤᱫᱤ ᱠᱟᱛᱮ ᱦᱚᱸ, ᱢᱟᱱᱮ, ᱠᱤᱪᱷᱩ ᱵᱟᱹᱲᱤᱡ ᱦᱚᱸ ᱠᱚ ᱨᱚᱲ ᱵᱟᱲᱟ ᱟᱠᱟᱫ ᱜᱮᱭᱟ ᱦᱚᱲ, ᱢᱟᱱᱮ, ᱥᱳᱥᱟᱞ ᱢᱤᱰᱤᱭᱟ ᱨᱮ ᱧᱮᱞ ᱵᱟᱲᱟ ᱦᱩᱭ ᱠᱟᱱᱟ ᱟᱨᱠᱤ᱾ ᱛᱚ, ᱱᱚᱣᱟ ᱤᱫᱤ ᱠᱟᱛᱮ ᱡᱩᱫᱤ ᱢᱤᱫ ᱵᱟᱨ ᱠᱟᱛᱷᱟᱢ ᱞᱟᱹᱭᱟ᱾ ᱦᱮᱸ, ᱟᱹᱰᱤ ᱵᱷᱟᱜᱮ ᱠᱟᱛᱷᱟ ᱜᱮ, ᱵᱷᱟᱜᱮ᱾ ᱟᱨ ᱫᱚᱢᱮ ᱠᱚ ᱨᱟᱹᱜᱤᱭᱮᱱᱟ, ᱤᱧ ᱦᱚᱸᱧ ᱧᱮᱞ ᱠᱟᱫᱟ ᱥᱳᱥᱟᱞ ᱢᱤᱰᱤᱭᱟ, ᱫᱚᱢᱮ ᱟᱹᱲᱤᱥ ᱵᱟᱹᱲᱤᱥ ᱠᱚ ᱞᱟᱹᱭ ᱠᱟᱫᱟ᱾ ᱦᱳᱭ, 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 ᱟᱫᱚ ᱧᱮᱞ ᱠᱟᱫᱟᱧ᱾ ᱟᱫᱚ ᱚᱱᱟᱜᱤᱧ ᱢᱮᱛᱟ ᱠᱚᱣᱟ ᱡᱮ ᱫᱟᱭᱟ ᱠᱟᱛᱮ ᱚᱱᱠᱟ ᱫᱚ ᱵᱟᱠᱚ ᱨᱚᱲᱟ, ᱚᱱᱟ ᱫᱚ ᱡᱚᱛᱚ ᱜᱮ ᱟᱵᱚ ᱦᱚᱲ ᱦᱚᱲ ᱠᱟᱱᱟ ᱵᱚᱱ᱾ ᱦᱳᱭ, ᱤᱧ ᱡᱮᱢᱚᱱ ᱡᱟᱦᱟᱸᱭ ᱜᱮ ᱟᱵᱚ ᱡᱟᱦᱟᱸᱭ ᱵᱚᱭᱦᱟ ᱜᱮ ᱡᱟᱦᱟᱸᱭ ᱠᱟᱹᱢᱤ ᱛᱟᱵᱚᱱᱟ, ᱤᱧ ᱫᱚ ᱛᱤᱥ ᱨᱮᱦᱚᱸ ᱵᱟᱹᱧ ᱫᱩᱥᱟᱹᱣᱮᱭᱟ᱾ ᱤᱧ ᱞᱟᱹᱭ ᱡᱮ ᱴᱷᱤᱠ ᱜᱮᱭᱟ, ᱟᱢ ᱚᱱᱟ ᱠᱟᱹᱢᱤ ᱡᱩᱫᱤ ᱥᱟᱠᱥᱮᱥᱚᱜ ᱟᱢ, ᱱᱤᱥᱪᱚᱭ ᱟᱢᱟᱜ ᱢᱤᱫᱴᱟᱝ ᱫᱤᱥᱟᱹ ᱢᱮᱱᱟᱜ ᱛᱟᱢᱟ, ᱚᱱᱟ ᱫᱤᱥᱟᱹ ᱛᱟᱞᱟᱛᱮ ᱟᱢ ᱞᱟᱦᱟ ᱠᱟᱛᱮ ᱱᱤᱥᱪᱚᱭ, ᱟᱨ ᱡᱷᱚᱛᱚ ᱦᱚᱲᱟᱜ ᱜᱮ ᱩᱭᱦᱟᱹᱨ ᱵᱷᱟᱵᱽᱱᱟ ᱫᱚ ᱤᱧᱟᱹᱜ ᱥᱳᱥᱟᱭᱴᱤ ᱪᱤᱠᱟᱹᱛᱤᱧ ᱰᱮᱵᱷᱞᱚᱯ ᱛᱤᱧᱟ, ᱱᱚᱣᱟ ᱜᱮ ᱢᱮᱱ ᱡᱤᱱᱤᱥ ᱠᱟᱱᱟ᱾ ᱦᱳᱭ᱾ ᱟᱫᱚ ᱤᱧ ᱫᱚ ᱚᱱᱚᱞᱤᱭᱟᱹᱧ ᱛᱟᱦᱮᱸ ᱠᱟᱱᱟ, ᱴᱷᱤᱠ ᱜᱮᱭᱟ, ᱚᱱᱟ ᱫᱚ, ᱟᱨ ᱩᱱᱠᱩ ᱟᱵᱚ ᱡᱚᱱᱚᱜᱚᱱᱟᱜ ᱡᱟᱦᱟᱸ ᱫᱩᱠᱠᱷᱚ ᱥᱮ ᱡᱟᱛᱮ ᱚᱱᱟᱢ ᱠᱟᱹᱢᱤ ᱫᱟᱲᱮᱭᱟᱜ ᱢᱟ, ᱚᱱᱟ ᱡᱚᱛᱚᱧ ᱵᱟᱲᱟᱭ ᱠᱟᱫᱟ᱾ ᱢᱮᱱᱠᱷᱟᱱ ᱱᱤᱛᱚᱜ ᱨᱟᱡᱽᱱᱤᱛᱤ ᱫᱚ ᱴᱷᱤᱠ ᱱᱚᱣᱟ ᱫᱚ ᱡᱩᱫᱤᱭᱳ ᱴᱟᱨᱢ ᱫᱚ ᱨᱟᱡᱽᱱᱤᱛᱤ ᱠᱟᱱᱟ, ᱢᱮᱱᱠᱷᱟᱱ ᱵᱷᱟᱨᱚᱛ ᱫᱤᱥᱚᱢ ᱥᱮ ᱫᱷᱟᱹᱨᱛᱤ ᱫᱤᱥᱚᱢ ᱜᱮ ᱪᱟᱞᱟᱜ ᱠᱟᱱᱟ ᱱᱚᱣᱟ ᱨᱟᱡᱽᱟᱹᱨᱤ ᱛᱮᱜᱮ ᱟᱨᱠᱤ᱾ ᱟᱨ ᱵᱷᱟᱨᱚᱛ ᱫᱤᱥᱚᱢ ᱨᱮᱦᱚᱸ ᱨᱟᱡᱽᱱᱤᱛᱤ ᱛᱮᱜᱮ ᱱᱚᱣᱟ ᱫᱤᱥᱚᱢ ᱫᱚ ᱪᱟᱞᱟᱜ ᱠᱟᱱᱟ᱾ ᱡᱟᱦᱟᱸ ᱥᱚᱝᱵᱤᱫᱷᱟᱱ ᱢᱮᱱᱟᱜᱼᱟ, ᱥᱚᱝᱵᱤᱫᱷᱟᱱ ᱡᱟᱦᱟᱸᱭ ᱟᱭᱚᱛᱛᱚᱭ ᱫᱟᱭ, ᱩᱱᱤ ᱡᱩᱫᱤ ᱵᱚᱱ ᱢᱮᱛᱟᱭᱟ ᱡᱮ ᱨᱟᱡᱽᱱᱤᱛᱤ ᱫᱟᱭ, ᱚᱱᱟ ᱫᱚ ᱵᱟᱝ᱾ ᱥᱚᱝᱵᱤᱫᱷᱟᱱ ᱨᱮᱫᱚ ᱟᱵᱚ ᱥᱟᱱᱟᱢ ᱠᱚᱣᱟᱜ ᱜᱮ ᱟᱹᱭᱫᱟᱹᱨ ᱨᱮᱱᱟᱜ ᱠᱟᱛᱷᱟ ᱜᱮ ᱚᱞ ᱢᱮᱱᱟᱜᱼᱟ᱾ ᱟᱫᱚ ᱚᱱᱟ ᱟᱹᱭᱫᱟᱹᱨ ᱞᱮᱠᱟ ᱛᱮᱜᱮ ᱟᱵᱚ ᱫᱚ ᱢᱤᱫᱴᱟᱝ ᱢᱟᱹᱱᱢᱤ ᱵᱟᱧᱪᱟᱣ ᱨᱮᱱᱟᱜ ᱟᱹᱛ ᱟᱨ ᱟᱹᱭᱫᱟᱹᱨ ᱫᱚ ᱱᱚᱣᱟ ᱵᱷᱟᱨᱚᱛ ᱫᱤᱥᱚᱢ ᱨᱮ ᱧᱟᱢᱟᱭ᱾ ᱠᱟᱡᱮ ᱤᱧ ᱡᱚᱠᱷᱚᱱ ᱚᱱᱟ ᱰᱟᱦᱟᱨ ᱛᱤᱧ ᱪᱟᱞᱟᱜ ᱠᱟᱱᱟ, ᱱᱤᱥᱪᱚᱭ ᱟᱵᱚ ᱥᱳᱥᱟᱭᱴᱤ ᱨᱮᱱᱟᱜ ᱵᱷᱟᱜᱮ ᱦᱩᱭᱩᱜ ᱢᱟ, ᱟᱵᱚ ᱡᱟᱹᱛ ᱫᱷᱚᱨᱚᱢ ᱥᱟᱶᱛᱟ ᱦᱟᱨᱟ ᱵᱩᱨᱩᱜ ᱢᱟ, ᱱᱚᱣᱟ ᱫᱤᱥᱟᱹ ᱠᱟᱛᱮ ᱜᱮ ᱦᱮᱡ ᱟᱠᱟᱱᱟ᱾ ᱟᱫᱚ ᱱᱚᱣᱟ ᱫᱚ ᱴᱟᱨᱢ ᱫᱚ ᱟᱫᱚ ᱨᱟᱡᱽᱱᱤᱛᱤ ᱵᱚᱱ ᱢᱚᱱᱮ ᱨᱮᱦᱚᱸ, ᱢᱮᱱᱠᱷᱟᱱ ᱨᱟᱡᱽᱱᱤᱛᱤ ᱵᱮᱜᱚᱨ ᱟᱢᱟᱜ ᱰᱮᱵᱷᱞᱚᱯᱢᱮᱱᱴ ᱫᱚ ᱵᱟᱝ ᱦᱩᱭᱩᱜ ᱜᱮᱭᱟ᱾ ᱱᱚᱜᱼᱚᱭ ᱱᱤᱛᱚᱜ ᱡᱩᱫᱤ ᱟᱵᱚ ᱵᱚᱱ ᱯᱨᱚᱛᱮᱠᱴᱤ ᱨᱮᱜᱮ ᱱᱚᱜᱼᱚᱭ ᱥᱩᱱᱩᱢ ᱵᱩᱞᱩᱝ ᱠᱷᱚᱱ ᱮᱦᱚᱵ ᱠᱟᱛᱮ ᱱᱚᱜᱼᱚᱭ ᱡᱮ ᱫᱟᱢ ᱵᱮᱥᱤᱜ ᱠᱟᱱᱟ, ᱫᱟᱢ ᱟᱬᱜᱚᱱ ᱠᱟᱱᱟ, ᱥᱩᱱᱩᱢ ᱨᱮᱱᱟᱜ ᱫᱟᱢ ᱵᱮᱥᱤᱜ ᱠᱟᱱᱟ, ᱥᱮ ᱥᱟᱭᱠᱮᱞ ᱨᱮᱱᱟᱜ ᱥᱮ ᱡᱟᱦᱟᱱᱟᱜ ᱜᱮ ᱨᱟᱱ ᱨᱮᱱᱟᱜ, ᱱᱚᱣᱟ ᱨᱮᱦᱚᱸ ᱯᱚᱞᱤᱴᱤᱠᱥ ᱨᱮᱱᱟᱜ ᱢᱟᱱᱮ ᱡᱟᱜ ᱡᱚᱴᱮᱫ ᱫᱚ ᱢᱮᱱᱟᱜ ᱜᱮᱭᱟ᱾ ᱠᱟᱡᱮ ᱱᱚᱣᱟ ᱫᱚ ᱵᱟᱝ ᱵᱷᱟᱜᱮᱭᱟ, ᱵᱚᱨᱚᱝ ᱟᱨᱦᱚᱸ ᱵᱚᱨᱚᱝ ᱟᱵᱚᱨᱮᱱ ᱡᱟᱦᱟᱸᱭ ᱠᱚ ᱱᱚᱣᱟ ᱤᱫᱤ ᱠᱟᱛᱮ ᱟᱹᱲᱤᱥ ᱵᱟᱹᱲᱤᱥ ᱠᱚ ᱞᱟᱹᱭᱟ, ᱩᱱᱠᱩ ᱴᱷᱮᱱ ᱱᱮᱦᱚᱨᱤᱧ ᱫᱚᱦᱚᱭᱟ, ᱡᱟᱦᱟᱸᱭ ᱠᱚ ᱫᱚᱢᱮ ᱟᱨᱚ ᱦᱟᱭᱞᱤ ᱠᱳᱣᱟᱞᱤᱯᱷᱟᱭᱤᱰ ᱠᱟᱱ ᱛᱟᱵᱚᱱᱟ ᱯᱮ, ᱩᱱᱠᱩ ᱞᱟᱥᱮᱨ ᱦᱟᱛᱟᱝᱟᱱ ᱢᱟᱹᱱᱢᱤ ᱠᱚ ᱡᱩᱫᱤ ᱟᱵᱚ ᱡᱟᱦᱟᱸᱭ ᱥᱳᱥᱟᱭᱴᱤ ᱨᱮᱯᱮ ᱵᱤᱞᱚᱝ ᱛᱟᱵᱚᱱᱟ, ᱡᱟᱦᱟᱸ ᱠᱷᱮᱨᱣᱟᱞ ᱥᱟᱶᱛᱟ ᱨᱮ, ᱩᱱᱠᱩ ᱡᱩᱫᱤ ᱨᱟᱡᱽᱱᱤᱛᱤ ᱥᱮᱫ ᱛᱮᱠᱚ ᱦᱤᱡᱩᱜ ᱛᱟᱵᱚᱱᱟ, ᱛᱟᱦᱚᱞᱮ ᱢᱚᱱᱮ ᱦᱩᱭᱩᱜ ᱠᱟᱱᱟ ᱩᱱᱠᱩ ᱫᱚ ᱟᱨᱦᱚᱸ ᱱᱟᱯᱟᱭᱚᱜᱼᱟ ᱟᱵᱚ ᱥᱳᱥᱟᱭᱴᱤ ᱤᱫᱤ ᱠᱟᱛᱮ᱾ ᱪᱮᱫᱟᱜ ᱥᱮ ᱟᱵᱚ ᱱᱚᱜᱼᱚᱭ ᱱᱤᱛᱚᱜ ᱵᱚᱱ ᱧᱮᱞᱮᱫ ᱠᱚᱣᱟ, ᱢᱤᱫ ᱥᱚᱢᱚᱭ ᱨᱟᱡᱽᱱᱤᱛᱤ ᱫᱚ ᱱᱟᱥᱮ ᱱᱟᱥᱮ ᱚᱞᱚᱜ ᱯᱟᱲᱦᱟᱣ ᱵᱟᱲᱟᱭᱟ, ᱢᱮᱱᱠᱷᱟᱱ ᱡᱚᱱᱚᱜᱚᱱᱟᱜ ᱥᱚᱢᱚᱨᱛᱷᱚᱱ ᱧᱟᱢ ᱠᱮᱫ ᱠᱷᱟᱱᱮ ᱪᱟᱞᱟᱣᱱᱟ ᱨᱟᱡᱽᱱᱤᱛᱤ᱾ ᱢᱮᱱᱠᱷᱟᱱ ᱱᱤᱛᱚᱜ ᱮᱴᱟᱜ ᱥᱳᱥᱟᱭᱴᱤ ᱨᱮ ᱡᱩᱫᱤ ᱵᱚᱱ ᱧᱮᱞ ᱠᱚᱣᱟ, ᱡᱟᱦᱟᱸ ᱨᱟᱡᱽᱱᱤᱛᱤ ᱨᱮᱠᱚ ᱦᱮᱡ ᱠᱟᱱᱟ, ᱯᱩᱨᱟᱹ ᱟᱹᱰᱤ ᱩᱛᱟᱹᱨ ᱦᱟᱭᱞᱤ ᱠᱳᱣᱟᱞᱤᱯᱷᱟᱭᱤᱰ ᱟᱠᱚ᱾ ᱩᱱᱠᱩ ᱫᱚ ᱯᱷᱚᱨᱮᱱ ᱠᱟᱱᱴᱨᱤ ᱦᱚᱸᱭ ᱪᱟᱞᱟᱣ ᱠᱟᱱᱟᱭ, ᱵᱤᱫᱮᱥ ᱦᱚᱸᱭ ᱪᱟᱞᱟᱣ ᱠᱟᱱᱟᱭ, ᱥᱮ ᱱᱚᱰᱮ ᱦᱚᱸ ᱢᱤᱫᱴᱟᱝ ᱵᱷᱟᱜᱮ ᱮᱰᱩᱠᱮᱥᱚᱱ ᱠᱳᱣᱟᱞᱤᱯᱷᱤᱠᱮᱥᱚᱱ ᱢᱮᱱᱟᱜ ᱛᱟᱭᱟ, ᱱᱚᱝᱠᱟᱱ ᱠᱚ᱾ ᱚᱱᱟᱛᱮ ᱞᱟᱹᱭᱫᱟᱹᱧ, ᱡᱟᱦᱟᱸᱭ ᱠᱚ ᱟᱵᱚᱨᱮᱱ ᱦᱚᱸ ᱱᱮᱠᱥᱴ ᱡᱮᱱᱟᱨᱮᱥᱚᱱ ᱠᱚ ᱚᱱᱟ ᱨᱟᱹᱥᱠᱟᱹ ᱥᱚᱫᱚᱨ ᱛᱟᱵᱚᱱ ᱯᱮ᱾ ᱟᱨ ᱱᱤᱛᱚᱜ ᱨᱮᱱ ᱡᱟᱦᱟᱸ ᱜᱤᱫᱽᱨᱟᱹ ᱠᱚ ᱢᱚᱛᱚ ᱡᱟᱦᱟᱸᱭ ᱠᱚ ᱦᱤᱡᱩᱜ ᱠᱟᱱᱟ, ᱩᱱᱠᱩ ᱫᱚ ᱟᱹᱰᱤ ᱩᱛᱟᱹᱨ ᱵᱷᱟᱜᱮ ᱞᱟᱥᱮᱨ ᱦᱟᱛᱟᱝᱟᱱ ᱠᱟᱱᱟ ᱠᱚ᱾ ᱚᱱᱟᱛᱮ ᱥᱟᱱᱟᱢ ᱠᱚᱴᱷᱮᱱ ᱜᱮ ᱱᱮᱦᱚᱨ ᱡᱮ ᱛᱟᱭᱚᱢ ᱫᱟᱨᱟᱢ ᱨᱮ ᱤᱧ ᱫᱚ ᱟᱞᱚᱯᱮ ᱟᱹᱲᱤᱥᱤᱧᱟ, ᱟᱞᱚᱯᱮ ᱨᱟᱹᱜᱤᱭᱟᱹᱧᱟ᱾ ᱤᱧᱟᱹᱜ ᱦᱚᱸ ᱢᱤᱫᱴᱟᱝ ᱫᱤᱥᱟᱹ ᱫᱚ ᱢᱮᱱᱟᱜ ᱛᱤᱧᱟᱹ, ᱪᱮᱫᱟᱜ ᱥᱮ ᱱᱚᱣᱟ ᱫᱤᱥᱟᱹ ᱡᱟᱛᱮᱧ ᱞᱟᱦᱟ ᱫᱟᱲᱮᱭᱟᱜ ᱢᱟ ᱟᱨ ᱟᱵᱚᱣᱟᱜ ᱥᱳᱥᱟᱭᱴᱤ ᱥᱟᱨᱵᱷᱤᱥ ᱤᱧ ᱮᱢ ᱫᱟᱲᱮᱭᱟᱜ ᱢᱟ, ᱱᱚᱣᱟ ᱞᱟᱹᱜᱤᱫ ᱛᱮᱜᱮ ᱱᱚᱣᱟ ᱦᱮᱡ ᱟᱠᱟᱱᱟᱹᱧ ᱱᱚᱣᱟ ᱨᱟᱡᱽᱱᱤᱛᱤ ᱨᱮᱭᱟᱜ ᱱᱚᱣᱟ ᱟᱠᱷᱲᱟ ᱨᱮᱫᱚ᱾ ᱟᱪᱪᱷᱟ, ᱥᱟᱨᱦᱟᱣ ᱜᱮ᱾ ᱟᱪᱪᱷᱟ, ᱢᱩᱪᱟᱹᱫ ᱨᱮ ᱟᱫᱚ ᱥᱮᱴᱮᱨ ᱦᱤᱡᱩᱜ ᱠᱟᱱᱟ ᱢᱩᱪᱟᱹᱫ᱾ ᱛᱚ ᱜᱩᱨᱩ ᱜᱚᱢᱠᱮ ᱵᱟᱛᱷᱟᱢ ᱥᱮ ᱥᱟᱹᱫᱷᱩ ᱨᱟᱢᱪᱟᱸᱫᱽ ᱢᱩᱨᱢᱩ ᱵᱟᱛᱷᱟᱢ ᱛᱮᱭᱟᱨ ᱨᱟᱠᱟᱵ ᱨᱮᱱᱟᱜ ᱪᱮᱫ ᱞᱮᱠᱟᱱ ᱫᱤᱥᱟᱹ ᱦᱩᱫᱤᱥ, ᱪᱮᱫ ᱞᱮᱠᱟᱢ ᱫᱤᱥᱟᱹ ᱦᱩᱫᱤᱥ ᱫᱟ ᱡᱟᱛᱮ ᱥᱟᱱᱟᱢ ᱢᱟᱹᱱᱢᱤ ᱢᱤᱫ ᱴᱷᱟᱶ ᱨᱮᱠᱚ ᱡᱟᱣᱨᱟ ᱫᱟᱲᱮᱭᱟᱜ ᱢᱟ? ᱪᱮᱫ ᱞᱮᱠᱟᱱᱟᱜ? ᱟᱫᱚ ᱤᱧ ᱫᱚ ᱡᱮᱢᱚᱱ ᱯᱟᱹᱨᱥᱤ ᱥᱤᱨᱡᱚᱱ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ, ᱩᱱᱤ ᱢᱟᱛᱚ ᱥᱟᱺᱜᱤᱧ ᱠᱷᱚᱱ ᱜᱤᱧ ᱧᱮᱞ ᱞᱮᱫᱮᱭᱟ 1977 ᱥᱟᱞ ᱨᱮ ᱡᱚᱠᱷᱚᱱ ᱵᱮᱛᱠᱩᱸᱫᱽᱨᱤ ᱰᱟᱹᱦᱤ ᱦᱮᱡ ᱞᱮᱱᱟ᱾ ᱟᱪᱪᱷᱟ᱾ ᱟᱫᱚ ᱩᱱᱤᱭᱟᱜ ᱚᱱᱟ ᱵᱚᱸᱜᱟ ᱟᱲᱟᱝ ᱠᱚᱫᱚ ᱥᱟᱹᱨᱤ ᱛᱮᱜᱮ ᱛᱟᱨᱠᱚᱜ ᱜᱮᱭᱟ ᱱᱤᱛ ᱦᱚᱸ᱾ ᱩᱱ ᱥᱚᱢᱚᱭ ᱡᱷᱤᱯᱤᱨ ᱡᱷᱤᱯᱤᱨ ᱮ ᱫᱟᱜ ᱮᱫ ᱛᱟᱦᱮᱸᱫ, ᱩᱱ ᱥᱚᱢᱚᱭ ᱜᱮ ᱞᱟᱹᱭ ᱫᱟᱭ, "ᱮᱭ ᱫᱤᱥᱩᱣᱟᱹ ᱠᱚ ᱟᱞᱚᱯᱮ ᱵᱚᱛᱚᱨᱚᱜ ᱛᱟᱵᱚᱱᱟ, ᱱᱚᱣᱟ ᱫᱚ ᱥᱟᱹᱜᱩᱱ ᱡᱟᱹᱲᱤ ᱠᱟᱱᱟ, ᱦᱟᱹᱱᱠᱩ ᱠᱚ ᱥᱮᱨᱢᱟ ᱯᱩᱨᱤ ᱠᱷᱚᱱ ᱠᱚ ᱟᱬᱜᱚᱱ ᱠᱟᱱᱟ, ᱟᱵᱚ ᱠᱚ ᱜᱚᱲᱚ ᱥᱚᱯᱚᱦᱚᱫ ᱵᱚᱱᱟ᱾" ᱟᱫᱚ ᱚᱱᱟᱛᱮ ᱤᱧᱟᱹᱜ ᱫᱚ ᱱᱚᱰᱮ ᱫᱤᱨᱜᱷᱚ ᱫᱤᱱ ᱠᱷᱚᱱ ᱜᱮ ᱟᱵᱚ ᱱᱚᱰᱮ ᱢᱤᱫᱴᱟᱝ ᱜᱩᱨᱩ ᱜᱚᱢᱠᱮᱭᱟᱜ ᱱᱚᱰᱮ ᱵᱤᱨᱫᱟᱹᱜᱟᱲ ᱛᱮᱭᱟᱨ ᱨᱮᱱᱟᱜ ᱠᱟᱛᱷᱟ ᱛᱟᱦᱮᱸ ᱠᱟᱱ ᱛᱟᱵᱚᱱᱟ᱾ ᱡᱟᱭᱦᱳᱠ, ᱩᱱ ᱥᱚᱢᱚᱭ ᱠᱟᱛᱷᱟ ᱵᱚᱱ ᱮᱢ ᱞᱮᱫ ᱛᱟᱦᱮᱸᱫ, ᱢᱮᱱᱠᱷᱟᱱ ᱵᱟᱵᱚᱱ ᱥᱟᱨ ᱥᱟᱹᱜᱩᱱ ᱫᱟᱲᱮ ᱠᱟᱣᱫᱟ᱾ ᱟᱫᱚ ᱤᱧᱟᱹᱜ ᱩᱭᱦᱟᱹᱨ ᱵᱷᱟᱵᱽᱱᱟ ᱫᱚ ᱡᱩᱫᱤ ᱥᱚᱢᱵᱷᱚᱵᱚᱜ ᱠᱷᱟᱱ, ᱵᱮᱛᱠᱩᱸᱫᱽᱨᱤ ᱰᱟᱹᱦᱤ ᱨᱮ ᱥᱟᱱᱛᱟᱲᱤ ᱵᱤᱨᱫᱟᱹᱜᱟᱲ ᱢᱤᱫᱴᱟᱝ ᱛᱮᱭᱟᱨ ᱦᱩᱭᱩᱜᱼᱟ, ᱡᱟᱦᱟᱸ ᱵᱤᱨᱫᱟᱹᱜᱟᱲ ᱨᱮᱫᱚ ᱵᱮᱛᱠᱩᱸᱫᱽᱨᱤ ᱨᱮᱫᱚ ᱢᱟᱱᱮ ᱢᱮᱱᱟᱜ ᱜᱮᱭᱟ ᱛᱚ ᱚᱱᱟ ᱵᱤᱨᱫᱟᱹᱜᱟᱲ? ᱵᱟᱝ, ᱚᱱᱟ ᱫᱚ ᱟᱵᱚ ᱱᱚᱣᱟ ᱫᱚ ᱠᱟᱹᱴᱤᱡ ᱜᱤᱫᱽᱨᱟᱹ ᱠᱚ ᱯᱟᱲᱦᱟᱣ ᱠᱚᱣᱟ᱾ ᱟᱵᱚᱣᱟᱜ ᱡᱮᱢᱚᱱ ᱵᱤᱥᱥᱚ ᱵᱷᱟᱨᱚᱛᱤ ᱴᱟᱭᱤᱯ ᱟᱨᱠᱤ᱾ ᱚᱸᱰᱮ ᱡᱮᱢᱚᱱ ᱢᱤᱭᱩᱡᱤᱠ ᱛᱮ ᱠᱚ ᱥᱮᱬᱟ ᱟᱠᱚ ᱠᱟᱱᱟ, ᱛᱤᱨᱭᱳ ᱵᱟᱱᱟᱢ ᱠᱷᱚᱱ ᱮᱦᱚᱵ ᱠᱟᱛᱮ ᱟᱵᱚᱣᱟᱜ ᱡᱟᱦᱟᱸ ᱛᱤᱱᱟᱹᱜ ᱮᱱᱮᱡ ᱥᱮᱨᱮᱧ ᱠᱚ ᱡᱚᱛᱚ ᱠᱚ ᱥᱮᱬᱟ ᱟᱠᱚ ᱠᱟᱱᱟ, ᱥᱟᱶᱛᱮ ᱚᱞᱚᱜ ᱯᱟᱲᱦᱟᱣ ᱦᱩᱭᱩᱜᱼᱟ, ᱚᱱᱠᱟᱱᱟᱜ ᱢᱤᱫᱴᱟᱝ᱾ ᱟᱨ ᱢᱤᱫᱴᱟᱝ ᱤᱧᱟᱹᱜ ᱨᱟᱹᱥᱠᱟᱹ ᱫᱚ ᱚᱸᱰᱮ ᱜᱩᱨᱩ ᱜᱚᱢᱠᱮᱭᱟᱜ ᱢᱤᱫᱴᱟᱝ ᱢᱩᱴᱷᱟᱹᱱ ᱱᱚᱣᱟ ᱵᱮᱛᱠᱩᱸᱫᱽᱨᱤ ᱰᱟᱹᱦᱤ ᱨᱮ ᱛᱷᱟᱯᱚᱱ ᱦᱩᱭᱩᱜᱼᱟ᱾ ᱵᱮᱥ ᱵᱷᱟᱜᱮ ᱢᱟᱨᱟᱝ ᱧᱚᱜᱼᱟ᱾ ᱟᱨ ᱚᱸᱰᱮ ᱜᱮ ᱚᱞᱚᱜᱼᱟ ᱱᱟᱜ ᱠᱷᱟᱱ, ᱡᱟᱦᱟᱸ ᱱᱮᱛᱟᱨ ᱰᱤᱡᱤᱴᱟᱞ ᱛᱮ ᱡᱟᱦᱟᱸ ᱠᱚ ᱚᱞᱮᱫ ᱫᱚ, ᱯᱩᱨᱟᱹ ᱜᱩᱨᱩ ᱵᱟᱵᱟ ᱚᱱᱟ ᱵᱟণᱤ ᱠᱚ ᱚᱞᱚᱜᱼᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱱᱚᱜᱼᱚ ᱱᱚᱣᱟ ᱠᱚ ᱚᱞᱚᱜᱚᱜᱼᱟ᱾ ᱟᱨ ᱚᱸᱰᱮ ᱜᱮ ᱩᱭᱦᱟᱹᱨ ᱵᱷᱟᱵᱽᱱᱟᱭᱮᱫᱟᱹᱧ ᱢᱤᱫᱴᱟᱝ ᱫᱷᱚᱨᱚᱢ ᱜᱟᱲ, ᱠᱟᱨᱚᱱ ᱫᱷᱚᱨᱚᱢ ᱛᱮ ᱵᱟᱢ ᱡᱩᱢᱤᱫ ᱞᱮᱱᱠᱷᱟᱱ ᱢᱤᱫᱴᱟᱝ ᱡᱟᱹᱛ ᱫᱟᱲ ᱢᱟᱠᱟᱲ ᱡᱟᱹᱛ ᱢᱮᱱᱛᱮ ᱵᱟᱢ ᱞᱮᱠᱷᱟᱜᱼᱟ᱾ ᱚᱸᱰᱮ ᱢᱤᱫᱴᱟᱝ ᱫᱷᱚᱨᱚᱢ ᱜᱟᱲ ᱛᱮᱭᱟᱨ ᱦᱩᱭᱩᱜᱼᱟ᱾ ᱟᱨ ᱥᱟᱹᱫᱷᱩ ᱨᱟᱢᱪᱟᱸᱫᱽ ᱢᱩᱨᱢᱩ ᱤᱫᱤ ᱠᱟᱛᱮ ᱢᱟᱛᱚ ᱱᱚᱰᱮ ᱤᱭᱩᱱᱤᱵᱷᱟᱨᱥᱤᱴᱤ ᱦᱩᱭ ᱟᱠᱟᱱ ᱛᱟᱵᱚᱱ ᱜᱮᱭᱟ᱾ ᱟᱨ ᱱᱚᱰᱮ ᱡᱮᱢᱚᱱ ᱠᱟᱢᱟᱨᱵᱟᱸᱫᱤ ᱨᱮ ᱢᱮᱱᱟᱜᱼᱟ, ᱱᱚᱰᱮ ᱟᱵᱚ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸ ᱢᱩᱴᱷᱟᱹᱱ ᱛᱚᱯᱟ ᱴᱷᱟᱶ ᱠᱟᱱ ᱛᱟᱭᱟ, ᱟᱨ ᱚᱸᱰᱮ ᱜᱮ ᱩᱱᱤᱭᱟᱜ ᱢᱩᱴᱷᱟᱹᱱ ᱦᱚᱸ ᱢᱮᱱᱟᱜᱼᱟ᱾ ᱟᱫᱚ ᱚᱸᱰᱮ ᱡᱮᱢᱚᱱ ᱞᱟᱦᱟᱛᱮᱧ ᱧᱮᱞ ᱟᱠᱟᱫᱟ, ᱚᱸᱰᱮ ᱵᱷᱟᱜᱮ ᱠᱟᱞᱪᱟᱨᱟᱞ ᱯᱷᱟᱱᱥᱮᱱ ᱠᱚ ᱦᱩᱭᱩᱜᱼᱟ᱾ ᱟᱫᱚ ᱚᱸᱰᱮ ᱡᱮᱢᱚᱱ ᱨᱚᱵᱤᱱᱫᱨᱚ ᱡᱚᱭᱚᱱᱛᱤ ᱡᱮᱨᱚᱠᱚᱢ ᱫᱤᱠᱩ ᱡᱮᱨᱚᱠᱚᱢ ᱠᱚ ᱢᱟᱱᱟᱣᱟ, ᱚᱱᱠᱟᱜᱮ ᱤᱱ ᱦᱤᱞᱳᱜ ᱥᱟᱹᱫᱷᱩ ᱨᱟᱢᱪᱟᱸᱫᱽ ᱢᱩᱨᱢᱩᱣᱟᱜ ᱡᱚᱱᱢᱚ ᱡᱚᱭᱚᱱᱛᱤ ᱵᱚᱱ ᱢᱟᱱᱟᱣᱟ ᱱᱚᱝᱠᱟ ᱥᱚᱨᱠᱟᱨᱤ ᱯᱟᱦᱴᱟ ᱠᱷᱚᱱ᱾ ᱛᱚ ᱮᱸᱰᱮᱠᱷᱟᱱ ᱱᱩᱠᱤᱱ ᱵᱚᱱ, ᱡᱮ ᱡᱟᱦᱟᱸᱭ ᱞᱟᱹᱭ ᱦᱚᱴᱚ ᱞᱮᱫᱟᱭ, "ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ᱾" ᱟᱫᱚ ᱱᱤᱛᱚᱜ ᱦᱚᱸ ᱟᱫᱚ ᱚᱱᱟᱛᱮ ᱢᱟᱡᱷᱮ ᱢᱟᱡᱷᱮ ᱟᱯᱥᱳᱥ ᱤᱧ ᱞᱟᱹᱭᱟ, ᱩᱱᱫᱤᱱ ᱨᱮ ᱟᱵᱚ ᱪᱮᱴᱷᱟ ᱵᱚᱱ ᱞᱟᱹᱜᱤᱫ ᱛᱮ ᱞᱟᱹᱭ ᱦᱚᱴᱚ ᱠᱟᱫᱟᱭ, ᱢᱮᱱᱠᱷᱟᱱ ᱵᱟᱵᱚᱱ ᱛᱤᱸᱜᱩ ᱴᱟᱨᱦᱟᱣ ᱫᱟᱲᱮᱭᱟᱜ ᱠᱟᱱᱟ᱾ ᱱᱤᱛᱚᱜ ᱫᱚ ᱚᱱᱟ ᱩᱭᱦᱟᱹᱨ ᱨᱮᱱᱟᱜ ᱚᱠᱛᱚ ᱥᱮᱴᱮᱨ ᱟᱠᱟᱱᱟ᱾ ᱟᱪᱪᱷᱟ, ᱥᱟᱨᱦᱟᱣ ᱜᱮ᱾ ᱟᱨ ᱱᱤᱛᱚᱜᱟᱜ ᱦᱚᱸᱜᱼᱚᱭ ᱧᱮᱞᱚᱜ ᱠᱟᱱᱟ ᱟᱵᱚ ᱢᱟᱱᱮ ᱡᱟᱦᱟᱸ ᱠᱚ ᱞᱟᱹᱭᱫᱟ ᱚᱨᱠᱮᱥᱴᱨᱟ ᱟᱨᱠᱤ, ᱪᱷᱟᱯᱚᱞ ᱮᱱᱛᱮ ᱮᱱᱮᱡ ᱥᱮᱨᱮᱧ, ᱢᱟᱱᱮ ᱟᱵᱚᱣᱟᱜ ᱥᱟᱶᱛᱟ ᱥᱚᱢᱟᱡᱽ ᱮᱱᱛᱮ ᱪᱮᱫ ᱞᱮᱠᱟ, ᱛᱤᱱᱟᱹᱜ ᱜᱟᱱᱮ ᱠᱷᱚᱛᱤᱭᱮᱫᱟ ᱥᱮ ᱪᱮᱫ ᱞᱮᱠᱟ, ᱚᱱᱟ ᱠᱟᱹᱴᱤᱡ᱾ ᱟᱫᱚ ᱱᱚᱣᱟ ᱪᱷᱟᱯᱚᱞ ᱚᱨᱠᱮᱥᱴᱨᱟ ᱱᱚᱣᱟ ᱠᱚᱫᱚ ᱱᱤᱛᱚᱜ ᱫᱚ ᱦᱟᱹᱯᱤᱫ ᱜᱮ ᱫᱚᱨᱠᱟᱨᱚᱜ ᱠᱟᱱᱟ᱾ ᱪᱮᱫᱟᱜ ᱥᱮ ᱨᱟᱹᱥᱠᱟᱹ ᱫᱚ ᱟᱵᱚ ᱡᱮ ᱥᱟᱨᱟᱫᱤᱱ ᱨᱟᱹᱥᱠᱟᱹ ᱨᱚᱢᱚᱡᱽ ᱞᱮᱠᱷᱟᱱ ᱫᱚ ᱵᱟᱝ ᱜᱟᱱᱚᱜᱼᱟ᱾ ᱨᱟᱹᱥᱠᱟᱹ ᱨᱚᱢᱚᱡᱽ ᱡᱮᱦᱮᱛᱩ ᱟᱵᱚ ᱫᱚ ᱱᱤᱛᱚᱜ ᱟᱹᱰᱤ ᱩᱛᱟᱹᱨ ᱛᱟᱭᱚᱢ ᱩᱛᱟᱹᱨ ᱠᱟᱱ ᱜᱮᱭᱟ ᱵᱚᱱ᱾ ᱟᱨ ᱱᱤᱛᱚᱜ ᱫᱚ ᱵᱤᱥᱮᱥ ᱠᱟᱛᱮ ᱟᱵᱚ ᱠᱚ ᱡᱟᱦᱟᱸᱭ ᱠᱚ ᱢᱮᱱᱟᱜ ᱵᱚᱱᱟ, ᱩᱱᱠᱩ ᱫᱚ ᱟᱵᱚᱣᱟᱜ ᱫᱚ ᱵᱟᱵᱚᱱ ᱮᱯᱷᱮᱠᱴᱮᱰᱚᱜ ᱠᱟᱱᱟ, ᱟᱵᱚ ᱫᱚ ᱵᱟᱹᱲᱤᱡ ᱰᱟᱦᱟᱨ ᱛᱮᱫᱚ ᱵᱟᱵᱚᱱ ᱪᱟᱞᱟᱜᱼᱟ᱾ ᱢᱮᱱᱠᱷᱟᱱ ᱟᱵᱚᱨᱮᱱ ᱡᱟᱦᱟᱸᱭ ᱠᱚ ᱢᱟᱹᱭ ᱵᱟᱹᱵᱩ ᱠᱚ ᱡᱟᱦᱟᱸᱭ ᱠᱚ ᱢᱮᱱᱟᱜ ᱠᱚ, ᱩᱱᱠᱩ ᱫᱚ ᱵᱩᱜᱤ ᱵᱟᱹᱲᱤᱡ ᱫᱚ ᱵᱟᱠᱚ ᱩᱭᱦᱟᱹᱨ ᱛᱤᱭᱳᱜ ᱫᱟᱲᱮᱭᱟᱜ ᱠᱟᱱᱟ᱾ ᱛᱚ ᱩᱱᱠᱩ ᱚᱱᱟ ᱥᱩᱡᱳᱜᱽ ᱵᱚᱱ ᱮᱢᱟ ᱠᱚ ᱠᱷᱟᱱ ᱫᱚ ᱛᱟᱦᱚᱞᱮ ᱟᱨᱚ ᱵᱟᱝ ᱵᱩᱡᱽ ᱵᱩᱡᱽ ᱠᱟᱛᱮ ᱜᱮ ᱱᱟᱜ ᱠᱷᱟᱱ ᱮᱴᱟᱜ ᱰᱟᱦᱟᱨ ᱛᱮᱠᱚ ᱪᱟᱞᱟᱜᱼᱟ᱾ ᱟᱫᱚ ᱢᱤᱫᱴᱟᱝ ᱥᱴᱩᱰᱮᱱᱴ ᱞᱟᱭᱤᱯᱷ ᱫᱚ ᱥᱴᱩᱰᱮᱱᱴ ᱞᱟᱭᱤᱯᱷ ᱞᱮᱠᱟᱜᱮ ᱡᱚᱠᱷᱚᱱ ᱟᱠᱚᱣᱟᱜ ᱠᱮᱨᱤᱭᱟᱨ ᱠᱚ ᱛᱮᱭᱟᱨ ᱞᱮᱠᱷᱟᱱ ᱜᱮ ᱡᱚᱛᱚ ᱥᱮᱫ ᱛᱮᱜᱮ ᱥᱟᱹᱜᱩᱱᱚᱜ ᱛᱟᱵᱚᱱᱟ᱾ ᱢᱮᱱᱠᱷᱟᱱ ᱩᱱᱠᱩ ᱡᱩᱫᱤ ᱚᱱᱟ ᱰᱟᱦᱟᱨ ᱛᱮᱵᱚᱱ ᱤᱫᱤ ᱠᱚᱣᱟ, ᱛᱟᱦᱚᱞᱮ ᱠᱷᱟᱱ, ᱟᱨ ᱱᱚᱣᱟ ᱨᱮᱱ ᱜᱟᱹᱞᱤᱢ ᱫᱚ ᱟᱵᱚ ᱠᱟᱱ ᱜᱮᱭᱟᱵᱚᱱ᱾ ᱡᱮᱢᱚᱱ ᱢᱤᱫᱴᱟᱝ ᱟᱛᱳ ᱨᱮ ᱢᱤᱫᱴᱟᱝ ᱚᱨᱠᱮᱥᱴᱟᱨ ᱦᱩᱭᱩᱜᱼᱟ, ᱤᱧ ᱪᱟᱹᱠᱨᱤ ᱠᱟᱹᱱᱟᱹᱧ, ᱤᱧ ᱫᱚ ᱟᱹᱰᱤ ᱩᱛᱟᱹᱨ ᱴᱟᱠᱟᱧ ᱤᱱᱵᱷᱮᱥᱴ ᱫᱟᱲᱮᱭᱟᱜᱼᱟ᱾ ᱟᱛᱳ ᱨᱮᱱ ᱦᱚᱲ ᱫᱚ ᱩᱱᱟᱹᱜ ᱴᱟᱠᱟ ᱫᱚ ᱵᱟᱹᱱᱩᱜ ᱛᱟᱠᱚᱣᱟ ᱡᱮ ᱤᱧ ᱢᱤᱫᱴᱟᱝ ᱚᱨᱠᱮᱥᱴᱟᱨ ᱤᱧ ᱟᱹᱜᱩᱭ ᱛᱮ 60, 70, 80 ᱦᱟᱡᱟᱨ ᱥᱮ 1 ᱞᱟᱠᱷ ᱴᱟᱠᱟ ᱦᱚᱸ ᱠᱷᱚᱨᱪᱟᱜ ᱠᱟᱱᱟ, ᱚᱱᱟ ᱴᱟᱠᱟ ᱫᱚ ᱮᱢ ᱨᱮᱱᱟᱜ ᱫᱚ ᱫᱟᱲᱮ ᱵᱟᱹᱱᱩᱜᱼᱟ᱾ ᱢᱮᱱᱠᱷᱟᱱ ᱡᱟᱦᱟᱸᱭ ᱥᱟᱨᱵᱷᱤᱥ ᱦᱳᱞᱰᱟᱨ ᱠᱤᱝᱵᱟ ᱡᱟᱦᱟᱸᱭ ᱚᱱᱠᱟ ᱢᱤᱫᱴᱟᱝ ᱯᱷᱟᱭᱱᱟᱱᱥᱤᱭᱟᱞ ᱥᱟᱣᱩᱱᱰ ᱟᱭ, ᱩᱱᱤ ᱜᱮ ᱚᱸᱰᱮ ᱫᱚ ᱤᱱᱵᱷᱮᱥᱴ ᱮᱫᱟᱭ᱾ ᱩᱱᱠᱩ ᱢᱟᱱᱚᱛᱟᱱ ᱴᱷᱮᱱ ᱚᱱᱟᱛᱮ ᱱᱮᱦᱚᱨᱟ, ᱚᱸᱰᱮ ᱫᱚ ᱚᱱᱟ ᱴᱟᱠᱟ ᱫᱚ ᱟᱞᱚᱯᱮ ᱤᱱᱵᱷᱮᱥᱴ ᱛᱟᱵᱚᱱᱟ᱾ ᱤᱱᱵᱷᱮᱥᱴ ᱠᱟᱛᱮ ᱚᱱᱮ ᱡᱮ ᱟᱵᱚᱨᱮᱱ ᱵᱟᱹᱵᱩ ᱢᱟᱹᱭ ᱠᱚᱜᱮ ᱱᱟᱜ ᱠᱷᱟᱱ ᱮᱴᱟᱜ ᱰᱟᱦᱟᱨ ᱛᱮᱠᱚ ᱰᱟᱦᱟᱨᱟ, ᱵᱚᱨᱚᱝ ᱚᱱᱟ ᱴᱟᱠᱟ ᱜᱮ ᱟᱵᱚ ᱟᱛᱳ ᱨᱮ ᱡᱟᱦᱟᱸᱭ ᱵᱮᱠᱟᱨ ᱠᱩᱲᱤ ᱜᱤᱫᱽᱨᱟᱹ ᱠᱚᱲᱟ ᱜᱤᱫᱽᱨᱟᱹ ᱢᱮᱱᱟᱜ ᱠᱚᱣᱟ, ᱩᱱᱠᱩ ᱮᱢᱟ ᱠᱚᱯᱮ᱾ ᱦᱳᱭ, ᱩᱱᱠᱩ ᱢᱮᱛᱟ ᱠᱚᱯᱮ ᱡᱮ ᱟᱢ ᱤᱭᱟᱨᱞᱤ ᱱᱩᱱᱟᱹᱜ ᱴᱟᱠᱟᱧ ᱮᱢᱟᱢ ᱠᱟᱱᱟ, ᱡᱮ ᱟᱵᱚᱨᱮᱱ ᱡᱟᱦᱟᱸᱭ ᱠᱚ ᱢᱟᱹᱭ ᱵᱟᱹᱵᱩ ᱠᱚ ᱢᱮᱱᱟᱜ ᱠᱚ ᱚᱲᱟᱜ ᱨᱮ, ᱩᱱᱠᱩ ᱚᱱᱟ ᱴᱟᱠᱟ ᱛᱮᱜᱮ ᱟᱢ ᱫᱚ ᱴᱤᱭᱩᱥᱚᱱ ᱞᱮᱠᱟ ᱯᱟᱲᱦᱟᱣ ᱠᱚᱢ ᱥᱮ ᱯᱨᱟᱭᱵᱷᱮᱴ ᱞᱮᱠᱟ ᱯᱟᱲᱦᱟᱣ ᱠᱚᱢ᱾ ᱱᱚᱣᱟ ᱫᱚ ᱟᱹᱰᱤ ᱵᱷᱟᱜᱮ ᱦᱩᱭᱩᱜᱼᱟ ᱟᱨᱠᱤ ᱱᱚᱣᱟ ᱫᱚ᱾ ᱛᱚ ᱟᱫᱚ ᱱᱚᱣᱟ ᱠᱚ ᱪᱮᱫ ᱞᱮᱠᱟᱛᱮ ᱵᱚᱱᱫᱚᱜᱼᱟ? ᱱᱚᱣᱟ ᱫᱚ ᱵᱚᱱᱫᱚᱜᱼᱟ ᱱᱚᱜᱼᱚᱭ ᱟᱛᱳ ᱨᱮᱱ ᱡᱟᱦᱟᱸᱭ ᱜᱟᱹᱞᱤᱢ ᱠᱚ ᱢᱮᱱᱟᱜ ᱠᱚᱣᱟ ᱱᱩᱠᱩ ᱥᱟᱶᱛᱮ ᱱᱩᱠᱩ ᱢᱟᱹᱡᱷᱤ ᱵᱟᱵᱟ ᱠᱚ ᱡᱟᱦᱟᱸᱭ ᱮᱵᱚᱝ ᱟᱛᱳ ᱨᱮᱱ ᱮᱵᱚᱝ ᱟᱵᱚᱨᱮᱱ ᱯᱟᱨᱜᱟᱱᱟ ᱵᱟᱵᱟ ᱠᱚ, ᱱᱩᱠᱩ ᱫᱚ ᱯᱩᱨᱟᱹ ᱡᱮᱦᱮᱛᱩ ᱯᱟᱨᱜᱟᱱᱟ ᱵᱟᱵᱟ ᱟᱢ ᱫᱚ ᱯᱩᱨᱟᱹ ᱥᱳᱥᱟᱭᱴᱤᱢ ᱧᱮᱞ ᱮᱫᱟ ᱛᱚ, ᱯᱩᱨᱟᱹ ᱥᱚᱢᱟᱡᱽ ᱨᱮ ᱚᱠᱟᱨᱮ ᱱᱚᱜᱼᱚ ᱱᱚᱣᱟ ᱠᱚ, ᱢᱟᱱᱮ ᱡᱟᱦᱟᱸ ᱠᱚ ᱵᱟᱹᱲᱤᱡ ᱚᱨᱥᱚᱝ ᱟᱵᱚ ᱴᱷᱮᱱ ᱦᱤᱡᱩᱜ ᱠᱟᱱᱟ, ᱱᱤᱛᱚᱜ ᱱᱚᱣᱟ ᱠᱚ ᱨᱤᱯᱷᱚᱨᱢ ᱨᱮᱱᱟᱜ ᱫᱟᱭᱤᱛᱛᱚ ᱜᱮ ᱠᱤᱱᱛᱩ ᱱᱩᱠᱩᱣᱟᱜ ᱠᱟᱱ ᱛᱟᱠᱚᱣᱟ ᱟᱨᱠᱤ᱾ ᱠᱟᱡᱮ ᱮᱴᱟᱜ ᱥᱟᱭᱤᱰ ᱫᱚ ᱵᱟᱝ, ᱱᱤᱛᱚᱜ ᱟᱵᱚ ᱪᱤᱠᱟᱹ ᱛᱮᱵᱚᱱ ᱵᱟᱠᱛᱚ ᱠᱚᱣᱟ ᱮᱵᱚᱝ ᱟᱵᱚ ᱮᱰᱩᱠᱮᱥᱚᱱ ᱵᱚᱱ ᱯᱨᱚᱢᱳᱴ ᱛᱟᱵᱚᱱᱟ, ᱱᱚᱣᱟ ᱜᱮ ᱠᱤᱱᱛᱩ ᱢᱟᱨᱟᱝ ᱢᱤᱫᱴᱟᱝ ᱪᱮᱞᱮᱧᱡᱽ ᱟᱵᱚ ᱥᱟᱢᱟᱝ ᱨᱮ ᱦᱩᱭ ᱟᱠᱟᱱᱟ᱾ ᱟᱨ ᱱᱤᱛᱚᱜ ᱡᱩᱫᱤ ᱦᱚᱭᱛᱳ ᱴᱟᱴᱠᱟ ᱡᱩᱫᱤ ᱵᱚᱱᱫᱚ ᱵᱚᱱ ᱢᱮᱛᱟ ᱠᱚᱣᱟ, ᱩᱱᱤ ᱞᱟᱹᱭᱫᱟᱭ ᱤᱧᱟᱹᱜ ᱯᱚᱭᱥᱟ ᱛᱤᱧ ᱠᱚᱨᱟᱣ ᱮᱫᱟ, ᱵᱟᱝ, ᱚᱱᱠᱟ ᱫᱚ ᱵᱟᱝ᱾ ᱟᱵᱚ ᱢᱤᱫᱴᱟᱝ ᱥᱳᱥᱟᱭᱴᱤ ᱨᱮ ᱡᱮᱦᱮᱛᱩ ᱢᱮᱱᱟᱢᱟ, ᱟᱢᱟᱜ ᱥᱚᱢᱟᱡᱽ ᱨᱮᱱᱟᱜ ᱟᱹᱱ ᱟᱹᱨᱤ ᱥᱮ ᱱᱚᱣᱟ ᱨᱮᱱᱟᱜ ᱟᱹᱠᱤᱞ ᱛᱮᱫ ᱫᱚ ᱟᱢ ᱫᱚ ᱩᱭᱦᱟᱹᱨ ᱛᱮᱜᱮ ᱦᱩᱭᱩᱜ ᱛᱟᱢᱟ᱾ ᱟᱨ ᱵᱟᱠᱷᱟᱱ ᱫᱚ ᱪᱤᱠᱟᱹᱭᱮᱱᱟ, ᱱᱚᱰᱮ ᱵᱟᱹᱲᱤᱡ ᱥᱟᱝ ᱨᱮᱦᱚᱸ ᱡᱚᱵᱮ ᱢᱮᱱᱟᱜ ᱵᱚᱱᱟ ᱟᱨ ᱟᱵᱚ ᱵᱚᱱ ᱞᱟᱹᱭ ᱫᱟ ᱵᱚᱱ ᱞᱟᱦᱟᱜ ᱟᱹᱧ, ᱚᱱᱠᱟ ᱛᱮᱫᱚ ᱞᱟᱦᱟ ᱛᱤᱥ ᱨᱮᱦᱚᱸ ᱵᱟᱝ ᱜᱟᱱᱚᱜᱼᱟ᱾ ᱚᱱᱟ ᱫᱚ ᱢᱤᱫᱴᱟᱝ ᱥᱤᱥᱴᱮᱢ ᱥᱮ ᱢᱤᱫᱴᱟᱝ ᱰᱤᱥᱤᱯᱞᱤᱱ, ᱟᱨ ᱟᱵᱚᱣᱟᱜ ᱥᱳᱥᱟᱭᱴᱤ ᱫᱚ ᱚᱱᱟ ᱰᱤᱥᱤᱯᱞᱤᱱ ᱫᱚ ᱥᱮᱫᱟᱭ ᱠᱷᱚᱱ ᱢᱮᱱᱟᱜᱼᱟ᱾ ᱟᱨ ᱛᱚᱵᱮ ᱚᱱᱟ ᱵᱟᱵᱚᱱ ᱢᱟᱱᱟᱣ ᱛᱮᱜᱮ ᱟᱵᱚ ᱵᱷᱤᱛᱨᱤ ᱨᱮ ᱱᱚᱣᱟ ᱠᱚ ᱡᱤᱱᱤᱥ ᱫᱚ ᱦᱩᱭᱩᱜ ᱠᱟᱱᱟ᱾ ᱥᱮ ᱠᱟᱹᱴᱤᱡ ᱠᱟᱹᱴᱤᱡ ᱮᱱᱛᱮ ᱠᱩᱲᱤ ᱜᱤᱫᱽᱨᱟᱹ ᱠᱚᱲᱟ ᱜᱤᱫᱽᱨᱟᱹ ᱦᱚᱸ ᱟᱫᱚ ᱢᱟᱱᱮ ᱚᱞᱚᱜ ᱯᱟᱲᱦᱟᱜ ᱥᱮᱱ ᱫᱚ ᱵᱟᱠᱚ ᱞᱟᱦᱟᱜ ᱠᱟᱱᱟ᱾ ᱟᱫᱚ ᱦᱟᱱᱟ ᱡᱟᱦᱟᱱᱟᱜ ᱚᱨᱠᱮᱥᱴᱨᱟ ᱦᱩᱭᱩᱜ ᱠᱟᱱ ᱫᱚ ᱟᱫᱚ ᱦᱟᱱᱟ ᱜᱮᱠᱚ ᱩᱭᱦᱟᱹᱨ ᱠᱟᱫᱟ ᱱᱟᱜ ᱠᱷᱟᱱ᱾ ᱚᱨᱠᱮᱥᱴᱨᱟ ᱦᱩᱭᱩᱜᱼᱟ, ᱮᱱᱮᱡ ᱥᱮᱨᱮᱧ ᱟᱨᱠᱤ ᱠᱟᱹᱴᱤᱡ ᱠᱟᱹᱴᱤᱡ ᱠᱷᱚᱱ᱾ ᱟᱨ ᱠᱟᱹᱴᱤᱡ ᱠᱟᱹᱴᱤᱡ ᱠᱷᱚᱱ ᱜᱮ ᱧᱮᱞ ᱢᱮ, ᱫᱤᱥᱚᱢ ᱨᱮ ᱵᱟᱹᱦᱩ ᱠᱚ ᱟᱹᱜᱩᱭᱮᱫ ᱠᱚᱣᱟ ᱥᱮ ᱠᱩᱲᱤ ᱜᱤᱫᱽᱨᱟᱹ ᱡᱟᱶᱟᱭᱚᱜ ᱠᱟᱱᱟ᱾ ᱱᱚᱣᱟ ᱫᱚ ᱱᱚᱜᱼᱚ ᱱᱚᱣᱟ ᱠᱚ ᱢᱮᱱᱟᱜ ᱦᱚᱛᱮᱡ ᱛᱮᱜᱮ᱾ ᱟᱨ ᱱᱚᱣᱟ ᱠᱚ ᱪᱤᱠᱟᱹᱜ ᱠᱟᱱᱟ ᱱᱤᱛᱚᱜ, ᱟᱵᱚᱨᱮᱱ ᱵᱟᱹᱵᱩ ᱢᱟᱹᱭ ᱛᱟᱠᱚ ᱡᱩᱨᱤ ᱡᱚᱛᱟᱜ ᱠᱟᱱᱟ ᱠᱚ ᱟᱹᱰᱤ ᱢᱟᱱᱮ ᱠᱚᱢ ᱩᱢᱮᱨ ᱨᱮᱜᱮ᱾ ᱟᱫᱚ ᱱᱚᱣᱟ ᱫᱚ ᱪᱤᱠᱟᱹᱜ ᱠᱟᱱᱟ, ᱱᱩᱠᱩᱣᱟᱜ ᱥᱮᱥ ᱠᱟᱱ ᱪᱤᱠᱟᱹᱜ ᱠᱟᱱᱟ, ᱟᱫᱚ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱱᱩᱠᱩᱣᱟᱜ ᱚᱱᱟ ᱵᱤᱪᱟᱹᱨ ᱵᱤᱪᱟᱹᱨ ᱛᱮ ᱟᱫᱚ ᱛᱷᱟᱹᱠᱟᱹᱭ ᱪᱟᱵᱟᱜ ᱠᱟᱱᱟ ᱠᱚ᱾ ᱱᱚᱣᱟ ᱱᱩᱱᱟᱹᱜ ᱢᱤᱫᱴᱟᱝ ᱥᱚᱢᱚᱥᱥᱟ ᱛᱮᱭᱟᱨᱚᱜ ᱠᱟᱱᱟ, ᱡᱮᱢᱚᱱ ᱢᱤᱫᱴᱟᱝ ᱵᱟᱹᱵᱩ ᱦᱚᱭᱛᱳ ᱟᱹᱜᱩ ᱠᱮᱫᱮᱭᱟᱭ, ᱠᱤᱱᱛᱩ ᱩᱱᱤ ᱫᱚ ᱟᱹᱣᱨᱤ ᱛᱤᱸᱜᱩ ᱠᱮᱴᱮᱡᱚᱜᱼᱟᱭ᱾ ᱢᱮᱱᱠᱷᱟᱱ ᱥᱚᱝᱥᱟᱨ ᱡᱤᱭᱚᱱ ᱫᱚ ᱩᱱᱟᱹᱜ ᱥᱚᱦᱚᱡ ᱡᱤᱭᱚᱱ ᱫᱚ ᱵᱟᱝ ᱠᱟᱱᱟ ᱛᱚ᱾ ᱥᱮᱫᱟᱭ ᱦᱟᱯᱲᱟᱢ ᱠᱚ ᱡᱟᱦᱟᱸᱭ ᱠᱚ ᱞᱟᱹᱭ ᱠᱟᱫᱟ ᱠᱚ ᱡᱮ ᱡᱟᱦᱟᱸᱭᱟᱜ ᱛᱟᱨᱮᱱ ᱤᱭᱟᱹ, ᱧᱮᱞᱟ ᱠᱚ ᱡᱮ ᱟᱲᱟᱨ ᱜᱚᱜ ᱠᱟᱛᱮ ᱪᱮᱫ ᱞᱮᱠᱟ ᱛᱟᱨᱮᱱ ᱯᱚᱴᱟᱜ ᱟᱠᱟᱱ ᱛᱟᱭᱟ, ᱛᱟᱨᱯᱚᱨᱮ ᱚᱱᱠᱟ ᱠᱚ ᱡᱩᱨᱤ ᱡᱚᱛᱟ ᱠᱚ ᱛᱟᱦᱮᱸᱫ ᱠᱚ᱾ ᱢᱮᱱᱠᱷᱟᱱ ᱛᱮᱦᱮᱧ ᱫᱚ ᱞᱚᱭᱟ ᱩᱢᱮᱨ ᱨᱮ ᱡᱚᱠᱷᱚᱱ ᱜᱮ ᱡᱩᱨᱤ, ᱩᱱ ᱥᱚᱢᱚᱭ ᱠᱷᱟᱱ ᱜᱮ ᱰᱟᱢᱟᱰᱳᱞ ᱥᱮᱴᱮᱨᱚᱜ ᱠᱟᱱᱟ᱾ ᱟᱫᱚ ᱱᱤᱡᱮ ᱵᱷᱤᱛᱨᱤ ᱨᱮ ᱢᱚᱱᱳᱢᱟᱞᱤᱱᱱᱚ, ᱟᱭᱳ ᱵᱟᱵᱟ ᱥᱚᱸᱜᱮ ᱠᱷᱟᱹᱯᱟᱹᱨᱤᱜ ᱠᱟᱱᱟᱭ, ᱥᱚᱢᱟᱡᱽ ᱨᱮᱦᱚᱸ ᱢᱤᱫᱴᱟᱝ ᱟᱹᱰᱤ ᱢᱟᱨᱟᱝ ᱵᱮᱰ ᱤᱯᱷᱮᱠᱴ ᱯᱟᱲᱟᱜ ᱠᱟᱱᱟ᱾ ᱚᱱᱮ ᱚᱱᱟ ᱠᱚ ᱡᱮᱢᱚᱱ ᱡᱟᱦᱟᱸ ᱠᱚ ᱥᱤᱥᱴᱮᱢ ᱠᱚ ᱢᱮᱱᱟᱜᱼᱟ, ᱚᱱᱟ ᱥᱤᱥᱴᱮᱢ ᱠᱚ ᱢᱟᱱᱟᱣ ᱵᱟᱛᱟᱣ ᱞᱮᱠᱷᱟᱱ ᱜᱮ ᱟᱵᱚ ᱫᱚ ᱞᱟᱦᱟ ᱫᱟᱲᱮᱭᱟᱜᱼᱟ ᱵᱚᱱ᱾ ᱟᱨ ᱱᱤᱛᱚᱜ ᱥᱟᱶᱛᱟ ᱨᱮ ᱡᱟᱦᱟᱸ ᱮᱱᱮᱡ ᱟᱱᱟᱴ ᱛᱮᱭᱟᱨᱚᱜ ᱠᱟᱱᱟ, ᱚᱱᱟ ᱠᱷᱚᱱ ᱦᱚᱸ ᱥᱟᱦᱟ ᱨᱮᱵᱚᱱ ᱛᱟᱦᱮᱸ ᱫᱟᱲᱮᱭᱟᱜᱼᱟ᱾ ᱛᱚ ᱟᱭᱢᱟ ᱥᱟᱨᱦᱟᱣ᱾ ᱟᱨ ᱢᱩᱪᱟᱹᱫ ᱨᱮ ᱠᱷᱟᱹᱞᱤ ᱢᱤᱫᱴᱟᱝ ᱜᱤᱧ ᱞᱟᱹᱭᱟ, ᱢᱩᱪᱟᱹᱫ ᱨᱮ ᱱᱟᱦᱟᱜ ᱮᱱᱛᱮᱫ ᱟᱵᱚ ᱢᱟᱹᱭ ᱵᱟᱹᱵᱩ ᱛᱟᱠᱚ ᱞᱟᱹᱜᱤᱫ ᱠᱟᱹᱴᱤᱡ ᱫᱤᱥ ᱦᱩᱫᱤᱥ ᱠᱟᱹᱴᱤᱡ ᱮᱢ ᱞᱮᱠᱷᱟᱱ ᱱᱟᱯᱟᱭ ᱠᱚᱜᱼᱟ᱾ ᱱᱤᱛᱚᱜ ᱨᱮᱱ ᱢᱟᱹᱭ ᱵᱟᱹᱵᱩ ᱠᱚ ᱴᱷᱮᱱ ᱫᱚ ᱫᱤᱥ ᱦᱩᱫᱤᱥ ᱡᱮ ᱛᱮᱦᱮᱧ ᱡᱟᱦᱟᱸ ᱛᱤᱱᱟᱹᱜ ᱜᱟᱱ ᱟᱵᱚᱨᱮᱱ ᱜᱟᱨᱡᱮᱱ ᱠᱚ ᱢᱮᱱᱟᱜ ᱠᱚᱣᱟ, ᱟᱭᱳ ᱵᱟᱵᱟ ᱠᱚ, ᱱᱩᱠᱩ ᱫᱚ ᱥᱟᱱᱟᱢ ᱠᱚᱜᱮ ᱠᱚ ᱪᱮᱥᱴᱟᱭᱮᱫᱟ ᱡᱮ ᱤᱧᱤᱡ ᱠᱩᱲᱤ ᱜᱤᱫᱽᱨᱟᱹ ᱥᱮ ᱤᱧᱤᱡ ᱠᱚᱲᱟ ᱜᱤᱫᱽᱨᱟᱹ ᱵᱷᱟᱜᱮ ᱰᱟᱦᱟᱨ ᱛᱮ ᱪᱟᱞᱟᱜ ᱢᱟᱭ, ᱵᱷᱟᱜᱮ ᱮᱰᱩᱠᱮᱥᱚᱱᱮ ᱧᱟᱢ ᱢᱟᱭ᱾ ᱟᱨ ᱱᱚᱜᱼᱚᱭ ᱟᱭᱳ ᱵᱟᱵᱟ ᱠᱚᱣᱟᱜ ᱵᱤᱥᱮᱥ ᱠᱚᱨᱮ ᱱᱚᱣᱟ ᱠᱟᱛᱷᱟ ᱫᱚ ᱟᱸᱡᱚᱢ ᱫᱚᱨᱠᱟᱨᱚᱜ ᱠᱟᱱᱟ, ᱮᱵᱚᱝ ᱟᱵᱚ ᱠᱚ ᱡᱟᱦᱟᱸᱭ ᱠᱚ ᱜᱟᱹᱞᱤᱢ ᱞᱮᱠᱟ ᱠᱚ ᱛᱟᱦᱮᱱᱟ, ᱩᱱᱠᱩᱣᱟᱜ ᱠᱟᱛᱷᱟ ᱠᱚ ᱟᱸᱡᱚᱢ ᱦᱩᱭᱩᱜᱼᱟ᱾ ᱟᱨ ᱱᱤᱛᱚᱜ ᱢᱟᱛᱚ ᱢᱤᱫ ᱚᱠᱛᱚ ᱡᱮᱢᱚᱱ ᱚᱞᱚᱜ ᱯᱟᱲᱦᱟᱣ ᱨᱮᱱᱟᱜ ᱩᱱᱟᱹᱜ ᱥᱩᱡᱳᱜᱽ ᱵᱟᱝ ᱛᱟᱦᱮᱸ ᱠᱟᱱᱟ ᱥᱮ ᱯᱷᱤᱱᱟᱱᱥᱤᱭᱟᱞ ᱥᱟᱣᱩᱱᱰ ᱵᱟᱠᱚ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱢᱮᱠᱥᱤᱢᱟᱢ ᱡᱟᱦᱟᱸ ᱞᱮᱠᱟ ᱛᱮᱜᱮ ᱚᱱᱟ ᱫᱚᱠᱚ ᱡᱚᱴᱟᱣ ᱫᱟᱲᱮᱭᱟᱜ ᱠᱟᱱᱟ ᱠᱚ, ᱡᱚᱜᱟᱲ ᱫᱟᱲᱮᱭᱟᱜ ᱠᱟᱱᱟ ᱠᱚ᱾ ᱦᱳᱭ᱾ ᱠᱟᱡᱮ ᱱᱚᱣᱟ ᱥᱩᱡᱳᱜᱽ ᱟᱞᱚᱯᱮ ᱟᱲᱟᱜᱟ᱾ ᱟᱯᱮ ᱴᱷᱮᱱ ᱜᱮ ᱟᱫᱚ ᱤᱧᱟᱹᱜ ᱱᱮᱦᱚᱨ ᱠᱟᱱ ᱛᱤᱧᱟᱹ, ᱱᱚᱣᱟ ᱵᱷᱟᱨᱚᱛ ᱫᱤᱥᱚᱢ ᱨᱮᱫᱚ ᱚᱠᱚᱭᱟᱜ ᱦᱚᱸ ᱵᱮᱠᱛᱤᱜᱚᱛᱚ ᱥᱚᱢᱯᱚᱛᱛᱤ ᱫᱚ ᱵᱟᱝ ᱠᱟᱱᱟ᱾ ᱟᱯᱮ ᱡᱩᱫᱤ ᱪᱮᱥᱴᱟᱭᱟᱯᱮ, ᱟᱯᱮ ᱦᱚᱸ ᱥᱚᱨᱮᱥ ᱴᱷᱟᱶ ᱨᱮᱯᱮ ᱥᱮᱴᱮᱨ ᱫᱟᱲᱮᱭᱟᱜᱼᱟ᱾ ᱟᱨ ᱱᱤᱛ ᱫᱷᱟᱹᱨᱤᱡ ᱛᱮ ᱧᱮᱞᱚᱜ ᱠᱟᱱᱟ ᱡᱮ ᱱᱚᱜᱼᱚᱭ ᱛᱚ ᱟᱵᱚᱣᱟᱜ ᱡᱟᱦᱟᱸ ᱛᱤᱱᱟᱹᱜ ᱯᱨᱚᱯᱷᱮᱥᱚᱱ ᱠᱚ ᱢᱮᱱᱟᱜᱼᱟ, ᱰᱟᱠᱛᱟᱨ ᱠᱚ, ᱤᱧᱡᱤᱱᱤᱭᱟᱨ ᱠᱚ, ᱥᱮ ᱟᱨᱚ ᱦᱟᱭᱟᱨ ᱯᱳᱥᱴ ᱠᱚ, ᱠᱷᱟᱹᱞᱤ ᱱᱚᱜᱼᱚ ᱱᱟ ᱛᱮᱫ ᱵᱚᱱ ᱠᱚᱢ ᱧᱚᱜ ᱟᱠᱟᱱᱟ᱾ ᱱᱚᱜᱼᱚᱭ ᱡᱟᱦᱟᱸ ᱟᱢᱞᱟ ᱠᱚ ᱢᱮᱛᱟ ᱠᱚ ᱠᱟᱱᱟ ᱫᱤᱥᱚᱢ ᱪᱟᱞᱟᱣ ᱞᱟᱹᱜᱤᱫ ᱛᱮ, IAS, IPS, ᱱᱚᱜᱼᱚ ᱱᱟ WC, ᱱᱚᱣᱟ ᱠᱚᱵᱚᱱ ᱥᱟᱸᱜᱮ ᱞᱮᱱᱠᱷᱟᱱ ᱜᱮ ᱟᱹᱰᱤ ᱩᱛᱟᱹᱨ ᱥᱚᱢᱚᱥᱥᱟ ᱥᱚᱢᱟᱫᱷᱟᱱᱚᱜᱼᱟ᱾ ᱟᱨ ᱱᱤᱛᱚᱜ ᱨᱮᱱ ᱢᱟᱹᱭ ᱵᱟᱹᱵᱩ ᱠᱚᱴᱷᱮᱱ ᱫᱚ ᱚᱱᱟ ᱥᱩᱡᱳᱜᱽ ᱢᱮᱱᱟᱜᱼᱟ᱾ ᱠᱟᱡᱮ ᱟᱯᱮ ᱠᱟᱹᱡ ᱪᱩᱞᱩᱝ ᱚᱱᱟ ᱢᱮᱫ ᱞᱩᱛᱩᱨ ᱛᱟᱵᱚᱱ ᱯᱮ᱾ ᱦᱳᱭ, ᱦᱳᱭ᱾ ᱟᱨ ᱟᱯᱮ ᱪᱮᱥᱴᱟᱭ ᱯᱮ, ᱟᱨ ᱡᱩᱫᱤ ᱯᱮ ᱪᱮᱥᱴᱟᱭᱟ, ᱠᱟᱨᱚᱱ ᱤᱧᱟᱹᱜ ᱯᱟᱹᱛᱭᱟᱹᱣ ᱢᱮᱱᱟᱜ ᱛᱤᱧᱟᱹ ᱡᱮ ᱟᱵᱚᱨᱮᱱ ᱥᱟᱱᱛᱟᱲ ᱜᱤᱫᱽᱨᱟᱹ ᱫᱚ ᱞᱟᱥᱮᱨ ᱦᱟᱛᱟᱝᱟᱱ ᱠᱟᱱ ᱜᱮᱭᱟ ᱠᱚ᱾ ᱟᱵᱚ ᱱᱚᱜᱼᱚᱭ ᱪᱮᱞᱮᱧᱡᱽ ᱠᱟᱛᱮ ᱜᱮ ᱱᱚᱜᱼᱚᱭ ᱱᱚᱣᱟ ᱵᱷᱟᱨᱚᱛ ᱫᱤᱥᱚᱢ ᱨᱮ ᱱᱤᱛ ᱦᱚᱸ ᱢᱮᱱᱟᱜ ᱵᱚᱱᱟ᱾ ᱟᱨ ᱟᱯᱮ ᱡᱩᱫᱤ ᱚᱱᱟ ᱪᱮᱞᱮᱧᱡᱽ ᱦᱟᱛᱟᱣ ᱠᱟᱛᱮ ᱯᱮ ᱞᱟᱦᱟᱜᱼᱟ, ᱟᱯᱮ ᱫᱚᱯᱮ ᱥᱟᱠᱥᱮᱥᱚᱜ ᱜᱮᱭᱟ, ᱟᱯᱮ ᱯᱮ ᱡᱤᱛᱠᱟᱹᱨᱚᱜ ᱜᱮᱭᱟ ᱯᱮ᱾ ᱛᱚ ᱟᱸᱡᱚᱢ ᱠᱮᱫᱟ ᱯᱮ, ᱱᱩᱭ ᱠᱷᱮᱨᱣᱟᱞ ᱜᱚᱢᱠᱮ ᱥᱟᱞᱟᱜ ᱮᱱᱛᱮ ᱨᱚᱯᱚᱲ, ᱫᱤᱥ ᱦᱩᱫᱤᱥ ᱮᱢ ᱠᱮᱫᱟᱭ᱾ ᱟᱨ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱠᱮᱫᱟ, ᱟᱨ ᱦᱚᱭᱛᱳ ᱥᱟᱱᱟᱢ ᱜᱮ ᱟᱹᱰᱤ ᱨᱟᱹᱥᱠᱟᱹ ᱠᱚ ᱵᱩᱡᱷᱟᱹᱣ ᱠᱮᱫᱟ, ᱟᱸᱡᱚᱢ ᱠᱮᱫᱟ ᱯᱮ᱾ ᱟᱨ ᱤᱧ ᱯᱟᱦᱴᱟ ᱠᱷᱚᱱᱟᱜ ᱵᱟᱱᱟ ᱦᱚᱲ ᱜᱮ ᱟᱹᱰᱤ ᱥᱟᱭ ᱥᱟᱭ ᱥᱟᱨᱦᱟᱣ ᱤᱧ ᱪᱟᱞ ᱟᱹᱠᱤᱱ ᱠᱟᱱᱟ᱾ ᱡᱚᱦᱟᱨ ᱛᱟᱦᱮᱱ ᱢᱟ᱾ ᱡᱚᱦᱟᱨ, ᱡᱚᱦᱟᱨ᱾ ᱛᱚ ᱱᱚᱜᱼᱚᱭ ᱠᱟᱹᱴᱤᱡ ᱠᱩᱞᱤᱭᱟᱵᱚᱱ, ᱱᱩᱭ ᱚᱲᱟᱜ ᱮᱨᱟ ᱱᱚᱰᱮ ᱢᱮᱱᱟᱭ ᱜᱮᱭᱟ ᱟᱨᱠᱤ, ᱱᱩᱭ ᱥᱚᱨᱮᱱ ᱜᱚᱢᱠᱮ ᱨᱮᱱ᱾ ᱛᱚ ᱱᱚᱜᱼᱚᱭ ᱱᱩᱭᱟᱜ ᱢᱟᱱᱮ ᱛᱤᱱᱟᱹᱜ ᱜᱟᱱ ᱫᱟᱭᱤᱛᱛᱚ ᱱᱚᱜᱼᱚᱭ ᱱᱩᱭ ᱮᱱᱛᱮ ᱨᱮ ᱛᱮᱦᱮᱧ ᱮ ᱡᱤᱛᱠᱟᱹᱨ ᱮᱱᱟ, ᱟᱫᱚ ᱱᱩᱭᱟᱜ ᱢᱚᱪᱟ ᱠᱷᱚᱱ ᱠᱟᱹᱴᱤᱡ ᱵᱚᱱ ᱟᱸᱡᱚᱢᱟ ᱢᱤᱫ ᱵᱟᱨ ᱠᱟᱛᱷᱟ᱾ ᱪᱮᱫ ᱞᱮᱠᱟ ᱟᱡ ᱮ ᱵᱩᱡᱷᱟᱹᱣ ᱮᱫᱟ ᱥᱮ ᱱᱤᱛᱚᱜ ᱪᱮᱫ ᱞᱮᱠᱟᱭ ᱵᱩᱡᱷᱟᱹᱣ ᱮᱫᱟ ᱟᱡ? ᱟᱫᱚ ᱱᱤᱛᱚᱜ ᱫᱚ ᱫᱤᱥᱚᱢ ᱨᱮᱱᱟᱜ ᱠᱟᱹᱢᱤ ᱟᱬᱜᱚ ᱟᱠᱟᱱᱟᱭ, ᱟᱫᱚ ᱱᱤᱛᱚᱜ ᱫᱚ ᱵᱷᱟᱜᱮ ᱜᱮ ᱵᱩᱡᱷᱟᱹᱜ ᱠᱟᱱᱟ᱾ ᱠᱚᱥᱴᱚ, ᱡᱟᱦᱟᱸ ᱛᱤᱱᱟᱹᱜ ᱠᱚᱥᱴᱚ ᱦᱚᱸ ᱱᱤᱛᱚᱜ ᱫᱚ ᱵᱟᱹᱭ ᱵᱟᱹᱭ ᱛᱮ ᱦᱤᱲᱤᱧᱚᱜᱼᱟ᱾ ᱟᱪᱪᱷᱟ᱾ ᱡᱮᱢᱚᱱ ᱟᱨᱦᱚᱸ ᱞᱟᱦᱟ ᱥᱮᱫ ᱮ ᱪᱟᱞᱟᱣ ᱫᱟᱲᱮᱭᱟᱜ ᱢᱟ᱾ ᱦᱳᱭ, ᱦᱳᱭ᱾ ᱢᱟᱱᱮ ᱟᱹᱰᱤ ᱞᱟᱯᱷᱟᱝ ᱥᱮᱫ ᱟᱯᱮ ᱠᱚᱣᱟᱜ ᱟᱥᱤᱨᱵᱟᱫᱽ ᱥᱟᱱᱟᱢ ᱫᱤᱥᱚᱢ ᱦᱚᱲᱟᱜ, ᱦᱳᱭ, ᱦᱳᱭ, ᱦᱳᱭ᱾ ᱟᱨᱦᱚᱸ ᱪᱮᱛᱟᱱ ᱥᱮᱫ ᱮ ᱪᱟᱞᱟᱜ ᱢᱟ, ᱚᱱᱟ ᱨᱮᱱᱟᱜ ᱜᱮ ᱱᱤᱛᱚᱜ ᱫᱚ ᱤᱧ ᱴᱷᱮᱱ ᱫᱚ ᱞᱟᱹᱭ ᱨᱮᱱᱟᱜ ᱫᱚ ᱛᱟᱦᱮᱱ ᱠᱟᱱᱟ᱾ ᱦᱳᱭ, ᱦᱳᱭ᱾ ᱡᱟᱭᱦᱳᱠ, ᱱᱚᱣᱟ ᱠᱚ ᱟᱸᱡᱚᱢ ᱛᱟᱵᱚᱱᱟ᱾ ᱴᱷᱤᱠ ᱜᱮᱭᱟ, ᱥᱟᱨᱦᱟᱣ ᱜᱮ ᱵᱟᱱᱟ ᱦᱚᱲ᱾ ᱦᱮᱸ᱾ ᱩᱱᱤ ᱫᱚ ᱥᱚᱨᱮᱱ ᱜᱚᱢᱠᱮ ᱮᱱᱛᱮᱫ ᱚᱲᱟᱜ ᱮᱨᱟ ᱠᱟᱱᱟᱭ᱾ ᱛᱚ ᱱᱚᱜᱼᱚᱭ ᱡᱮ ᱥᱚᱨᱮᱱ ᱜᱚᱢᱠᱮ ᱱᱚᱜᱼᱚᱭ ᱮᱱᱛᱮᱫ ᱯᱟᱨᱴᱤ ᱨᱮ ᱱᱩᱱᱟᱹᱜ ᱫᱟᱹᱲ ᱵᱟᱲᱟᱭᱮᱱᱟᱭ, ᱟᱨ ᱟᱡ ᱪᱮᱫ ᱞᱮᱠᱟᱭ ᱵᱩᱡᱷᱟᱹᱣ ᱠᱮᱫᱟ? ᱠᱟᱹᱴᱤᱡ ᱱᱩᱭᱟᱜ ᱢᱚᱪᱟ ᱠᱷᱚᱱ ᱵᱚᱱ ᱟᱸᱡᱚᱢᱟ ᱠᱟᱹᱴᱤᱡ ᱢᱤᱫ ᱵᱟᱨ ᱠᱟᱛᱷᱟ᱾ ᱧᱩᱛᱩᱢ ᱠᱟᱹᱴᱤᱡ ᱞᱟᱹᱭ ᱛᱟᱢ᱾ ᱤᱧᱟᱹᱜ ᱫᱚ ᱢᱟᱠᱩᱨᱟᱱᱤ ᱥᱚᱨᱮᱱ᱾ ᱟᱪᱪᱷᱟ᱾ ᱟᱫᱚ ᱤᱧ ᱫᱚ ᱵᱩᱡᱷᱟᱹᱣ ᱢᱮᱱᱛᱮ ᱡᱚᱠᱷᱚᱱᱮ ᱧᱟᱢ ᱠᱮᱫᱟ, ᱢᱟ ᱟᱹᱰᱤ ᱨᱟᱹᱥᱠᱟᱹ ᱜᱤᱧ ᱵᱩᱡᱷᱟᱹᱣ ᱠᱮᱫᱟ᱾ ᱛᱟᱨᱯᱚᱨᱮ ᱠᱟᱹᱴᱤᱡ ᱡᱚᱠᱷᱚᱱ ᱟᱨᱚ ᱱᱚᱣᱟ ᱢᱳᱵᱟᱭᱤᱞ ᱠᱚᱨᱮᱧ ᱧᱮᱞ ᱠᱮᱫᱟ ᱡᱮ ᱮᱴᱟᱜ ᱨᱮᱠᱚ ᱞᱟᱹᱭᱮᱫ ᱛᱟᱵᱚᱱᱟ ᱟᱨᱠᱤ᱾ ᱟᱫᱚ ᱩᱱᱫᱚ ᱠᱚᱥᱴᱚ ᱦᱚᱸ ᱧᱟᱢᱮᱱ ᱜᱮᱭᱟ᱾ ᱩᱱᱠᱩᱣᱟᱜ ᱟᱹᱰᱤ ᱦᱚᱲ ᱟᱹᱰᱤ ᱨᱚᱠᱚᱢ ᱠᱚ ᱮᱱᱛᱮᱫ ᱚᱞ ᱫᱟᱠᱚ ᱮᱱᱛᱮᱫ, ᱡᱟ ᱧᱮᱞᱚᱜ ᱠᱟᱱᱟ᱾ ᱦᱳᱭ, ᱦᱳᱭ᱾ ᱠᱷᱟᱨᱟᱯ ᱦᱚᱸ ᱵᱩᱡᱷᱟᱹᱜ ᱠᱟᱱ ᱜᱮᱭᱟ᱾ ᱟᱫᱚ ᱵᱩᱡᱷᱟᱹᱣ ᱠᱟᱛᱮᱢ ᱪᱤᱠᱟᱹᱭᱟ? ᱟᱫᱚ ᱱᱚᱣᱟ ᱠᱷᱟᱹᱛᱤᱨ ᱢᱤᱫᱴᱮᱱ ᱥᱮᱨᱮᱧ ᱦᱚᱸᱧ ᱚᱞ ᱞᱮᱫᱟ᱾ ᱞᱟᱹᱭᱫᱟᱹᱧ ᱟᱢ ᱫᱚ, ᱥᱮᱨᱮᱧ ᱫᱚ ᱵᱟᱹᱧ ᱥᱮᱨᱮᱧ ᱟᱠᱟᱫ ᱨᱮᱦᱚᱸ ᱚᱞ ᱫᱚᱦᱚ ᱞᱤᱫᱟᱹᱧ ᱤᱱᱟᱹ ᱰᱮᱴ ᱨᱮ᱾ ᱟᱪᱪᱷᱟ᱾ ᱟᱢ ᱫᱚ ᱞᱟᱦᱟ ᱥᱮᱱ ᱜᱮ ᱪᱟᱞᱟᱜ ᱢᱮ, ᱦᱚᱲ ᱠᱚ ᱨᱚᱨᱚᱲ ᱨᱮᱦᱚᱸ ᱟᱨ ᱦᱚᱲ ᱠᱚ ᱨᱩᱥᱟᱹᱣ ᱨᱮᱦᱚᱸ, ᱦᱳᱭ, ᱟᱢ ᱫᱚ ᱞᱟᱦᱟ ᱥᱮᱫ ᱜᱮ ᱪᱟᱞᱟᱜ ᱢᱮ᱾ ᱡᱟᱦᱟᱸ ᱥᱮᱫ ᱮᱢ ᱢᱚᱱᱮ ᱠᱟᱫᱟᱢ ᱞᱟᱦᱟᱜ ᱞᱟᱹᱜᱤᱫ, ᱚᱱᱛᱮ ᱜᱮ ᱟᱢ ᱫᱚ ᱠᱚᱭᱚᱜ ᱢᱮ᱾ ᱟᱪᱪᱷᱟ᱾ ᱟᱨ ᱚᱱᱛᱮ ᱜᱮ ᱟᱢ ᱫᱚ ᱞᱟᱦᱟᱜ ᱢᱮ᱾ ᱦᱳᱭ᱾ ᱟᱢᱟᱜ ᱡᱟᱦᱟᱸ ᱛᱤᱱᱟᱹᱜ ᱟᱨ ᱟᱥ ᱠᱩᱠᱢᱩ ᱢᱮᱱᱟᱜᱼᱟ, ᱚᱱᱟ ᱟᱢᱟᱜ ᱮᱱᱛᱮ ᱟᱢᱟᱜ ᱫᱟᱲᱮ ᱦᱚᱸ ᱵᱟᱭ ᱧᱟᱢ ᱞᱮᱠᱷᱟᱱ ᱱᱩᱭ ᱮᱱᱛᱮ ᱚᱦᱚᱭ ᱞᱟᱦᱟ ᱠᱚᱜᱼᱟᱭ᱾ ᱦᱳᱭ, ᱱᱚᱜᱼᱚᱭ ᱡᱮ ᱱᱤᱛ ᱱᱩᱱ ᱦᱟᱹᱵᱤᱡ ᱮ ᱞᱟᱦᱟ ᱟᱠᱟᱱᱟ, ᱦᱮᱸ᱾ ᱟᱢᱟᱜ ᱟᱹᱰᱤ ᱜᱟᱱ ᱱᱚᱣᱟ ᱨᱮ ᱟᱸᱜᱤᱵᱷᱟᱨ ᱢᱮᱱᱟᱜᱼᱟ ᱟᱨᱠᱤ᱾ ᱛᱮᱦᱮᱧ ᱮᱢ ᱮᱱᱛᱮᱢ ᱞᱟᱦᱟ ᱟᱠᱟᱫᱮᱭᱟ ᱟᱨᱠᱤ᱾ ᱜᱚᱲᱚ ᱢᱮᱱᱟᱜᱼᱟ, ᱜᱚᱲᱚ ᱢᱮᱱᱟᱜᱼᱟ ᱟᱨᱠᱤ᱾ ᱢᱮᱱᱟᱜᱼᱟ᱾ ᱟᱢ ᱫᱚ ᱪᱮᱫ ᱡᱟᱦᱟᱸ ᱠᱟᱹᱢᱤ ᱥᱟᱱᱟᱭᱮᱫ ᱢᱮᱭᱟ, ᱠᱟᱹᱢᱤ ᱢᱮ, ᱵᱟᱹᱠᱤ ᱚᱲᱟᱜ ᱫᱩᱣᱟᱹᱨ ᱥᱚᱝᱥᱟᱨ ᱞᱟᱹᱜᱤᱫ ᱤᱧ ᱢᱤᱱᱟᱹᱧᱟ᱾ ᱦᱳᱭ, ᱦᱳᱭ᱾ ᱤᱧᱤᱧ ᱧᱮᱞᱟ, ᱢᱚᱴᱟᱢᱩᱴᱤ ᱱᱚᱰᱮᱱᱟᱜ ᱫᱚ ᱪᱤᱱᱛᱟᱹ ᱟᱞᱚᱢ ᱪᱤᱱᱛᱟᱹᱭᱟ᱾ ᱦᱳᱭ, ᱦᱳᱭ, ᱦᱳᱭ᱾ ᱡᱟᱠ, ᱱᱚᱣᱟ ᱜᱮᱛᱚ ᱵᱚᱱ ᱟᱥᱚᱜᱼᱟ ᱥᱮ᱾ ᱦᱳᱭ᱾ ᱟᱨ ᱮᱠᱞᱟ ᱛᱮᱫᱚ ᱢᱤᱫᱴᱟᱝ ᱚᱱᱚᱞᱤᱭᱟᱹ ᱦᱚᱸ ᱵᱟᱭ ᱛᱮᱭᱟᱨᱚᱜᱼᱟᱭ᱾ ᱵᱟᱝ᱾ ᱟᱢ ᱚᱲᱟᱜ ᱮᱨᱟ ᱡᱩᱫᱤ ᱜᱚᱲᱚ ᱵᱟᱭ ᱮᱢᱟᱢᱟ, ᱟᱢ ᱫᱚ ᱛᱤᱥ ᱦᱚᱸ ᱡᱟᱦᱟᱸᱭ ᱫᱚ ᱵᱟᱢ ᱨᱟᱠᱟᱵ ᱫᱟᱲᱮᱭᱟᱜᱼᱟ᱾ ᱵᱟᱢ ᱨᱟᱠᱟᱵ ᱫᱟᱲᱮᱭᱟᱜᱼᱟ᱾ ᱛᱚ ᱦᱚᱸᱜᱼᱚᱭ ᱡᱮ ᱟᱢ ᱱᱩᱱᱟᱹᱜ ᱜᱚᱲᱚᱢ ᱮᱢ ᱠᱟᱣᱫᱮᱭᱟ ᱟᱨ ᱱᱚᱜᱼᱚᱭ ᱮᱱᱛᱮᱫ ᱠᱟᱹᱢᱤ ᱤᱫᱤ ᱠᱮᱫᱟᱭ, ᱱᱩᱱᱟᱹᱜ ᱠᱤᱪᱷᱩ ᱚᱞ ᱵᱮᱞ ᱠᱮᱫᱟᱭ, ᱟᱨ ᱱᱤᱛᱚᱜ ᱮᱱᱛᱮᱫ ᱟᱵᱚ ᱱᱚᱜᱼᱚᱭ ᱮᱢᱯᱤ ᱮᱱ ᱛᱟᱵᱚᱱᱟᱭ ᱟᱨᱠᱤ ᱡᱷᱟᱲᱜᱨᱟᱢ ᱡᱮᱞᱟ ᱠᱷᱚᱱ᱾ ᱟᱨ ᱱᱚᱣᱟ ᱫᱚ ᱟᱹᱰᱤ ᱟᱵᱚ ᱥᱟᱱᱛᱟᱲ ᱠᱚᱦᱚᱸ ᱟᱹᱰᱤ ᱜᱚᱨᱚᱵᱽ ᱨᱮᱱᱟᱜ ᱠᱟᱛᱷᱟ ᱟᱨᱠᱤ᱾ ᱟᱨ ᱟᱢ, ᱦᱳᱭ, ᱟᱨ ᱱᱚᱜᱼᱚᱭ ᱟᱢ ᱦᱚᱸ ᱟᱢᱟᱜ ᱮᱢ ᱞᱟᱹᱭ ᱥᱚᱫᱚᱨ ᱠᱮᱫᱟ ᱟᱨᱠᱤ᱾ ᱦᱮᱸ᱾ ᱱᱚᱣᱟ ᱦᱚᱸ ᱟᱭᱢᱟ ᱥᱟᱨᱦᱟᱣ ᱤᱧ ᱯᱟᱦᱴᱟ ᱠᱷᱚᱱᱟᱜ ᱟᱨᱠᱤ ᱛᱟᱦᱮᱸᱭᱮᱱᱟ᱾ ᱴᱷᱤᱠ ᱜᱮᱭᱟ, ᱟᱨᱚ ᱛᱟᱭᱚᱢ ᱫᱟᱨᱟᱢ ᱧᱟᱯᱟᱢ ᱦᱩᱭᱩᱜᱼᱟ ᱠᱷᱟᱱ᱾ ᱴᱷᱤᱠ ᱜᱮᱭᱟ᱾ ᱦᱮᱸ, ᱡᱚᱦᱟᱨ ᱜᱮ᱾ ᱡᱚᱦᱟᱨ ᱜᱮ᱾ ᱦᱮᱸ᱾